ᱡᱚᱦᱟᱨ, ᱤᱧ ᱠᱩᱱᱟᱹᱢᱤ ᱥᱚᱨᱮᱱ, ᱴᱨᱟᱭᱤᱵᱽ ᱴᱤᱵᱷᱤ ᱨᱮᱱᱟᱜ ᱥᱟᱱᱛᱟᱞᱤ ᱥᱯᱮᱥᱟᱞ ᱠᱷᱚᱵᱚᱨ ᱟᱠᱷᱲᱟ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱱᱤᱛ ᱵᱚᱱ ᱧᱮᱞᱟ ᱥᱟᱱᱛᱟᱲ ᱥᱟᱶ ᱡᱚᱯᱲᱟᱣ ᱟᱠᱟᱱ ᱛᱮᱦᱮᱧᱟᱜ ᱥᱟᱢᱮᱞᱟᱭ ᱠᱷᱚᱵᱚᱨ ᱠᱚ᱾ ᱳᱭᱮᱥᱴ ᱵᱮᱝᱜᱚᱞ ᱯᱚᱱᱚᱛ ᱨᱮᱱᱟᱜ ᱵᱟᱸᱠᱩᱲᱟ ᱦᱚᱱᱚᱛ ᱟᱥᱤᱨᱵᱟᱫᱽ ᱵᱷᱚᱵᱚᱱ ᱨᱮ ᱛᱮᱦᱮᱧ West Bengal Scheduled Tribe Welfare Association ᱯᱟᱦᱴᱟ ᱥᱮᱫ ᱠᱷᱚᱱ ᱠᱚᱨᱢᱤ ᱥᱚᱵᱷᱟ ᱠᱚ ᱥᱟᱯᱲᱟᱣ ᱞᱮᱫ ᱛᱟᱦᱮᱱᱟ, ᱡᱟᱛᱮ ᱚ-ᱟᱹᱫᱤᱵᱟᱹᱥᱤ ᱦᱚᱲ ᱠᱚ ᱯᱷᱮᱠ ᱮᱥᱴᱤ ᱥᱟᱨᱴᱤᱯᱷᱤᱠᱮᱴ ᱟᱞᱚ ᱠᱚ ᱵᱮᱱᱟᱣ ᱫᱟᱲᱮᱭᱟᱜ ᱢᱟ, ᱚᱱᱟ ᱵᱟᱵᱚᱛ ᱛᱮᱜᱮ ᱚᱸᱰᱮ ᱠᱚ ᱜᱟᱯᱟᱞᱢᱟᱨᱟᱣ ᱠᱮᱫᱟ᱾ ᱱᱤᱛ ᱯᱚᱥᱪᱤᱢ ᱵᱚᱝᱜᱚ ᱯᱚᱱᱚᱛ ᱨᱮ ᱯᱷᱮᱠ ᱮᱥᱴᱤ ᱥᱟᱨᱴᱤᱯᱷᱤᱠᱮᱴ ᱨᱮᱱᱟᱜ ᱠᱟᱨᱵᱟᱨ ᱟᱹᱰᱤ ᱡᱟᱹᱥᱛᱤ ᱟᱠᱟᱱᱟ᱾ ᱟᱨ ᱱᱚᱣᱟ ᱯᱷᱮᱠ ᱮᱥᱴᱤ ᱥᱟᱨᱴᱤᱯᱷᱤᱠᱮᱴ ᱵᱟᱵᱚᱛ ᱛᱮᱜᱮ ᱚ-ᱟᱹᱫᱤᱵᱟᱹᱥᱤ ᱦᱚᱲ ᱠᱚ ᱥᱟᱱᱛᱟᱲ ᱠᱚᱣᱟᱜ ᱪᱟᱹᱠᱨᱤ ᱵᱟᱹᱠᱨᱤ ᱠᱷᱚᱱ ᱮᱛᱚᱦᱚᱵ ᱠᱟᱛᱮ ᱥᱟᱱᱟᱢ ᱞᱮᱠᱟᱱᱟᱜ ᱥᱩᱡᱳᱜᱽ ᱥᱩᱵᱤᱫᱷᱟ ᱚ-ᱟᱹᱫᱤᱵᱟᱹᱥᱤ ᱦᱚᱲ ᱜᱮᱠᱚ ᱦᱟᱢᱮᱴᱮᱜᱼᱟ᱾ ᱚᱱᱟ ᱠᱷᱟᱹᱛᱤᱨ ᱜᱮ ᱛᱮᱦᱮᱧ ᱳᱭᱮᱥᱴ ᱵᱮᱝᱜᱚᱞ ᱯᱚᱱᱚᱛ ᱨᱮᱱᱟᱜ ᱵᱟᱸᱠᱩᱲᱟ ᱦᱚᱱᱚᱛ ᱟᱥᱤᱨᱵᱟᱫᱽ ᱵᱷᱚᱵᱚᱱ ᱨᱮ West Bengal Scheduled Tribe Welfare Association ᱯᱟᱦᱴᱟ ᱥᱮᱱ ᱠᱷᱚᱱ ᱠᱚᱨᱢᱤ ᱥᱚᱵᱷᱟ ᱠᱟᱹᱢᱤ ᱦᱚᱨᱟ ᱠᱚ ᱥᱟᱯᱲᱟᱣ ᱞᱮᱫᱼᱟ᱾ ᱛᱤᱦᱤᱧ ᱡᱟᱦᱟᱸ ᱥᱟᱢᱮᱞᱟᱭ ᱪᱟᱞᱟᱜ ᱠᱟᱱᱟ, ᱱᱤᱭᱟᱹ ᱫᱚ ᱦᱩᱭᱩᱜ ᱠᱟᱱᱟ West Bengal Scheduled Tribe Welfare Association ᱛᱚᱛᱷᱟ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱨᱮᱱᱟᱜ ᱢᱚᱬᱮ ᱫᱚᱯᱷᱟ ᱡᱟᱦᱟᱸ ᱠᱚᱨᱢᱤ ᱥᱚᱵᱷᱟ, ᱚᱱᱟ ᱨᱮᱱᱟᱜ ᱢᱩᱪᱟᱹᱫ ᱥᱮ ᱢᱚᱬᱮ ᱫᱚᱯᱷᱟ ᱨᱮ ᱡᱟᱦᱟᱸ ᱡᱚᱢᱮᱞᱟᱭ, ᱚᱱᱟ ᱛᱤᱦᱤᱧ ᱟᱥᱤᱨᱵᱟᱫᱽ ᱵᱷᱚᱵᱚᱱ ᱨᱮ ᱦᱩᱭᱩᱜ ᱠᱟᱱᱟ᱾ ᱮᱠᱷᱮᱱ ᱚᱱᱟ ᱯᱷᱮᱠ ᱮᱥᱴᱤ ᱥᱟᱨᱴᱤᱯᱷᱤᱠᱮᱴ ᱚᱠᱟ ᱞᱮᱠᱟᱛᱮ ᱨᱩᱠᱷᱤᱭᱟᱹ ᱫᱟᱨᱟᱢ ᱜᱟᱱᱚᱜᱼᱟ ᱚᱛᱷᱚᱵᱟ ᱚᱠᱟ ᱞᱮᱠᱟᱛᱮ ᱛᱟᱲᱟᱢ ᱞᱮᱠᱷᱟᱱ ᱱᱤᱭᱟᱹ ᱡᱟᱦᱟᱸ ᱮᱴᱠᱮᱴᱚᱬᱮ ᱥᱟᱱᱟᱢ ᱴᱚᱴᱷᱟ, ᱥᱟᱱᱟᱢ ᱜᱟᱛᱟᱠ ᱨᱮᱱ ᱟᱹᱫᱤᱵᱟᱹᱥᱤ ᱦᱚᱲ ᱠᱚ ᱯᱷᱮᱥ ᱮᱫᱟ ᱠᱚ, ᱚᱱᱠᱟᱱ ᱥᱚᱢᱚᱥᱥᱟ ᱚᱠᱟ ᱞᱮᱠᱟᱛᱮ ᱨᱩᱠᱷᱤᱭᱟᱹ ᱫᱟᱨᱟᱢ ᱜᱟᱱᱚᱜᱼᱟ, ᱚᱱᱟ ᱤᱥᱩ ᱛᱮ ᱜᱟᱞᱚᱪ ᱮᱵᱚᱝ ᱚᱱᱟ ᱤᱥᱩ ᱛᱮ ᱢᱟᱱᱮ ᱪᱮᱸᱜᱷᱟ ᱠᱚ ᱞᱟᱹᱜᱤᱫ ᱱᱤᱭᱟᱹ ᱡᱟᱦᱟᱸ ᱠᱚᱨᱢᱤ ᱥᱚᱵᱷᱟ ᱥᱮ ᱡᱚᱢᱮᱞᱟᱭ ᱦᱩᱭᱩᱜ ᱠᱟᱱᱟ ᱛᱤᱦᱤᱧᱟᱜ᱾ ᱥᱚᱝᱜᱚᱴᱷᱚᱱ ᱠᱟᱹᱢᱤ ᱠᱟᱱᱟ ᱵᱚᱞᱛᱮ ᱱᱤᱭᱟᱹ ᱫᱚ ᱢᱚᱴᱟᱢᱩᱴᱤ ᱯᱮᱱ ᱮᱱᱰ ᱯᱮᱯᱟᱨᱥ ᱮᱵᱚᱝ ᱛᱷᱨᱩ ᱠᱳᱨᱴ ᱠᱮᱥ ᱮᱵᱚᱝ ᱱᱟᱱᱟ ᱦᱩᱱᱟᱹᱨ ᱡᱟᱦᱟᱸ ᱛᱤᱱᱟᱹᱜ ᱢᱟᱱᱮ ᱟᱫᱷᱤᱠᱟᱨᱤᱠ ᱵᱷᱚᱵᱚᱱ ᱥᱮ ᱟᱫᱷᱤᱠᱟᱨᱤᱠ ᱫᱚᱯᱛᱚᱨ ᱡᱟᱦᱟᱸ ᱠᱚ ᱢᱮᱱᱟᱜᱼᱟ, ᱚᱱᱟᱨᱮ ᱢᱟᱱᱮ ᱢᱮᱢᱳᱨᱮᱱᱰᱟᱢ ᱮᱵᱚᱝ ᱫᱟᱵᱤ ᱯᱚᱛᱨᱚ ᱮᱢ ᱪᱟᱞ ᱦᱩᱭᱩᱜ ᱠᱟᱱᱟ ᱱᱤᱭᱟᱹ ᱤᱥᱩ ᱨᱮ, ᱡᱮ ᱛᱤᱱᱟᱹᱜ ᱴᱚᱴᱷᱟ ᱨᱮ ᱚᱱᱠᱟᱱ ᱱᱟᱦᱟᱪᱟᱨ ᱪᱟᱞᱟᱜ ᱠᱟᱱᱟ ᱥᱮ ᱚᱱᱟ ᱪᱟᱹᱠᱨᱤ ᱠᱷᱮᱛᱨᱚ ᱨᱮ ᱡᱮ ᱮᱥᱴᱤ ᱥᱤᱴ ᱨᱮ ᱱᱚᱱ ᱮᱥᱴᱤ ᱠᱚᱣᱟᱜ ᱧᱩᱛᱩᱢ ᱧᱮᱞᱚᱜᱚᱜ ᱠᱟᱱᱟ, ᱚᱛᱷᱚᱵᱟ 100 ᱯᱚᱭᱮᱱᱴ ᱨᱳᱥᱴᱟᱨ, ᱤ-ᱯᱷᱟᱭᱞᱤᱝ ᱨᱮᱱᱟᱜ ᱡᱟᱦᱟᱸ ᱢᱮᱱᱴᱮᱱᱮᱱᱥ ᱮᱵᱚᱝ ᱢᱟᱱᱮ ᱠᱚᱢᱯᱤᱴᱮᱱᱴ ᱨᱤᱯᱨᱮᱡᱮᱱᱴᱮᱥᱚᱱ ᱱᱤᱭᱮ ᱥᱟᱶ ᱥᱟᱶᱛᱮ ᱫᱩᱣᱟᱨᱮ ᱥᱚᱨᱠᱟᱨ ᱯᱨᱚᱠᱚᱞᱯᱚ ᱮᱵᱚᱝ ᱵᱷᱟᱭᱟ ᱨᱮᱜᱩᱞᱟᱨ ᱯᱨᱚᱥᱤᱰᱤᱭᱳᱨ ᱯᱨᱚᱠᱚᱞᱯᱚ ᱨᱮ ᱡᱮ ST certificate ᱮᱢ ᱦᱩᱭᱩᱜ ᱠᱟᱱᱟ, ᱚᱱᱟᱨᱮ ᱡᱮᱱᱚ ᱛᱷᱨᱩ ᱯᱨᱚᱯᱟᱨ ᱵᱷᱮᱨᱤᱯᱷᱤᱠᱮᱥᱚᱱ ᱮᱵᱚᱝ ᱤᱱᱠᱩᱭᱟᱨᱤ ᱟᱛᱮᱫ ᱜᱮ ᱡᱮᱱᱚ ST certificate ᱤᱥᱩᱜ ᱢᱟ, ᱱᱚᱝᱠᱟᱱ ST certificate ᱮᱵᱚᱝ ᱯᱷᱮᱠ ST certificate issue ᱤᱫᱤ ᱠᱟᱛᱮᱫ ᱜᱮ ᱡᱚᱛᱚ ᱞᱮᱠᱟᱱᱟᱜ ᱠᱟᱹᱢᱤ ᱦᱚᱨᱟ ᱥᱟᱵ ᱦᱩᱭ ᱠᱟᱱᱟ ᱮᱵᱚᱝ ᱞᱟᱦᱟᱜ ᱠᱟᱱᱟ᱾ ᱱᱚᱣᱟ ᱠᱚᱨᱢᱤ ᱥᱚᱵᱷᱟ ᱜᱟᱯᱟᱞᱢᱟᱨᱟᱣ ᱨᱮ ᱟᱭᱢᱟ ᱢᱟᱱᱟᱱ ᱜᱚᱢᱠᱮ ᱠᱚ ᱥᱚᱦᱚᱨ ᱥᱮᱴᱮᱨ ᱛᱟᱦᱮᱸ ᱠᱟᱱᱟ ᱟᱨ ᱠᱚ ᱜᱟᱞᱚᱪ ᱠᱟᱛᱮ ᱠᱚ ᱴᱷᱟᱹᱣᱠᱟᱹ ᱜᱚᱴᱟ ᱠᱮᱜᱼᱟ ᱵᱟᱝᱢᱟ ᱯᱷᱮᱠ ST certificate ᱨᱮᱱᱟᱜ ᱠᱟᱨᱵᱟᱨ ᱫᱚ ᱩᱥᱟᱹᱨᱟ ᱥᱟᱺᱦᱤᱡ ᱳᱭᱮᱥᱴ ᱵᱮᱝᱜᱚᱞ ᱯᱚᱱᱚᱛ ᱨᱮ ᱦᱟᱹᱯᱤᱫ ᱦᱩᱭᱩᱜᱼᱟ᱾ ᱚᱱᱟᱛᱮ ᱢᱟᱱᱟᱱ ᱜᱚᱢᱠᱮ ᱠᱚᱣᱟᱜ ᱠᱟᱛᱷᱟ ᱞᱮᱠᱟᱛᱮ ᱦᱚᱸ ᱵᱟᱰᱟᱭ ᱠᱟᱱᱟ, ᱱᱤᱛ ᱨᱮᱱᱟᱜ ᱚᱠᱛᱚ ᱨᱮ ᱯᱷᱮᱠ ST certificate ᱵᱚᱱᱫ ᱨᱮᱱᱟᱜ ᱠᱟᱰᱮᱨ ᱫᱚ ᱮᱠᱟᱞ ᱦᱟᱛᱟᱣ ᱜᱮ ᱞᱟᱹᱠᱛᱤ ᱢᱮᱱᱟᱜᱼᱟ, ᱪᱮᱫᱟᱜ ᱥᱮ ᱛᱟᱭᱚᱢ ᱫᱟᱨᱟᱢ ᱚ-ᱟᱹᱫᱤᱵᱟᱹᱥᱤ ᱦᱚᱲ ᱠᱚ ᱱᱚᱝᱠᱟ ᱜᱮ ᱯᱷᱮᱠ ST certificate ᱵᱮᱱᱟᱣ ᱠᱟᱛᱮ ᱠᱚ ᱪᱟᱪᱞᱟᱣ ᱞᱮᱱᱠᱷᱟᱱ ᱥᱟᱱᱛᱟᱲ ᱦᱚᱲ ᱠᱚ ᱟᱠᱚᱣᱟᱜ ᱥᱩᱡᱳᱜᱽ ᱥᱩᱵᱤᱫᱷᱟ ᱠᱷᱚᱱ ᱡᱟᱭᱡᱩᱜᱽ ᱞᱟᱹᱜᱤᱫ ᱥᱟᱦᱟ ᱨᱮᱜᱮ ᱠᱚ ᱛᱟᱦᱮᱱᱟ᱾ ᱚᱱᱟ ᱞᱟᱹᱜᱤᱫ West Bengal Scheduled Tribe Welfare Association ᱯᱟᱦᱴᱟ ᱥᱮᱱ ᱠᱷᱚᱱ ᱛᱮᱦᱮᱧᱟᱜ ᱱᱚᱣᱟ ᱠᱟᱹᱢᱤ ᱦᱚᱨᱟ ᱫᱚᱠᱚ ᱥᱟᱵ ᱞᱮᱫᱼᱟ᱾ SDO ᱠᱚᱴᱷᱮᱱ ᱵᱤᱵᱷᱤᱱᱱᱚ ᱡᱟᱦᱟᱸ ᱛᱤᱱᱟᱹᱜ ᱥᱟᱥᱯᱤᱥᱤᱭᱟᱥ ᱠᱚ ᱧᱮᱞᱚᱜ ᱠᱟᱱᱟ, ᱦᱚᱭᱛᱳ ᱢᱟᱦᱟᱛᱚ ᱠᱚ ᱧᱮᱞᱚᱜ ᱠᱟᱱᱟ, ᱢᱚᱱᱰᱚᱞ ᱠᱚ ᱧᱮᱞᱚᱜ ᱠᱟᱱᱟ, ᱨᱟᱭ, ᱦᱚᱸᱜᱼᱚ ᱱᱚᱝᱠᱟᱱ ᱫᱷᱚᱨᱚᱱᱮᱨ ᱡᱟᱦᱟᱸ ᱛᱤᱱᱟᱹᱜ ᱴᱟᱭᱴᱮᱞ ᱠᱚ ᱵᱮᱵᱚᱦᱟᱨ ᱮᱫᱟ, ᱚᱛᱷᱚᱪᱚ ᱥᱟᱵᱠᱟᱥᱴ ᱫᱚ ᱟᱵᱚᱣᱟᱜ 40ᱴᱤ ᱡᱟᱦᱟᱸ ᱥᱟᱵᱠᱟᱥᱴ ᱢᱮᱱᱟᱜᱼᱟ, ᱚᱱᱟ ᱠᱚ ᱵᱮᱵᱚᱦᱟᱨ ᱮᱫᱟ᱾ ᱠᱤᱱᱛᱩ ᱡᱟᱦᱟᱸ ᱥᱟᱵᱠᱟᱥᱴ ᱵᱮᱵᱚᱦᱟᱨ ᱠᱟᱛᱮ ᱡᱟᱦᱟᱸᱭ ᱴᱟᱭᱴᱮᱞ ᱠᱚ ᱵᱮᱵᱚᱦᱟᱨ ᱮᱫᱟ, ᱚᱱᱟ ᱫᱚ ᱠᱤᱱᱛᱩ ᱟᱞᱮ ᱞᱮ ᱢᱚᱱᱮᱭᱮᱫᱟ ᱥᱚᱝᱜᱚᱴᱷᱚᱱ ᱠᱷᱚᱱ ᱡᱮ ᱱᱩᱠᱩ ᱫᱚ ᱦᱩᱭᱩᱜ ᱠᱟᱱᱟ ᱠᱚ ᱥᱟᱥᱯᱤᱥᱤᱭᱟᱥ᱾ ᱚᱱᱟ ᱦᱚᱛᱮᱡ ᱛᱮ SDO ᱴᱷᱮᱱ ᱠᱮᱱᱥᱮᱞᱮᱥᱚᱱ ᱞᱟᱹᱜᱤᱫ ᱞᱮ ᱪᱤᱴᱷᱤ ᱟᱠᱚ ᱠᱟᱱᱟ᱾ ᱡᱩᱫᱤ ᱦᱤᱭᱟᱨᱤᱝ ᱠᱟᱛᱮ ᱱᱚᱰᱮ ᱦᱩᱭᱩᱜᱼᱟ, ᱛᱟᱦᱚᱞᱮ ᱩᱱᱠᱩ ᱠᱚ ᱤᱱᱵᱷᱮᱥᱴᱤᱜᱮᱥᱚᱱ ᱟᱠᱚ᱾ 19(4) ᱨᱮᱱᱟᱜ ᱡᱟᱦᱟᱸ ᱮᱠᱴ ᱢᱮᱱᱟᱜᱼᱟ, ᱚᱱᱟ ᱮᱠᱴ ᱛᱟᱞᱟᱛᱮ ᱱᱩᱠᱩ ᱫᱚᱠᱚ ᱦᱤᱭᱟᱨᱤᱝ ᱠᱚ ᱦᱚᱦᱚᱭᱮᱫᱟ ᱮᱵᱚᱝ ᱤᱱᱵᱷᱮᱥᱴᱤᱜᱮᱥᱚᱱ ᱦᱚᱸᱠᱚ ᱠᱚᱨᱟᱣ ᱮᱫᱟ᱾ ᱚᱱᱟ ᱤᱱᱵᱷᱮᱥᱴᱤᱜᱮᱥᱚᱱ ᱛᱟᱞᱟ ᱛᱮᱜᱮ ᱠᱤᱱᱛᱩ ᱟᱞᱮ ᱞᱮ ᱢᱚᱱᱮᱭᱮᱫᱟ ᱡᱮ ᱱᱩᱠᱩ ᱯᱷᱮᱠ ᱥᱟᱨᱴᱤᱯᱷᱤᱠᱮᱴ ᱡᱟᱦᱟᱸᱭ ᱫᱷᱟᱨᱤ, ᱩᱱᱠᱩ ᱴᱮᱠᱟᱣ ᱫᱟᱨᱟᱢ ᱫᱟᱲᱮᱭᱟᱜᱼᱟ᱾ ᱱᱤᱭᱟᱹ ᱪᱷᱟᱲᱟ ᱟᱨ ᱢᱤᱫᱴᱟᱝ ᱫᱷᱟᱯ ᱡᱟᱦᱟᱸ ᱞᱮ ᱪᱤᱱᱛᱟᱹ ᱟᱠᱟᱫᱟ, ᱡᱮ ᱡᱩᱫᱤ ᱠᱳᱱᱳ ᱠᱟᱨᱚᱱ ᱨᱮ ᱚᱸᱰᱮ ᱵᱟᱠᱚ ᱤᱱᱵᱷᱮᱥᱴᱤᱜᱮᱥᱚᱱ ᱠᱮᱫᱟ, ᱛᱟᱦᱚᱞᱮ ᱮᱠᱵᱟᱨᱮ ᱯᱟᱨᱴᱤᱠᱩᱞᱟᱨ ᱵᱟᱭ ᱱᱮᱢ ᱨᱮ ᱟᱞᱮ ᱞᱮ ᱦᱟᱭ ᱠᱳᱨᱴ ᱨᱮᱞᱮ ᱠᱮᱥ ᱫᱟ᱾ ᱡᱟᱦᱟᱸᱭ ᱠᱚᱲᱟ ᱜᱤᱫᱽᱨᱟᱹ ᱯᱟᱦᱴᱟ ᱠᱷᱚᱱ ᱡᱟᱦᱟᱸᱭ ᱥᱟᱨᱴᱤᱯᱷᱤᱠᱮᱴ ᱮ ᱦᱟᱛᱟᱣ ᱮᱫᱟ, ᱱᱚᱜᱼᱚ ᱱᱚᱝᱠᱟ ᱦᱚᱸ ᱦᱩᱭ ᱫᱟᱲᱮᱭᱟᱜᱼᱟ ᱡᱮ ᱟᱵᱚᱨᱮᱱ ᱠᱩᱲᱤ ᱜᱤᱫᱽᱨᱟᱹ ᱴᱩᱰᱩ ᱦᱮᱱᱟᱭᱟ, ᱵᱟᱠᱷᱟᱡ ᱥᱚᱨᱮᱱ ᱢᱮᱱᱟᱭᱟ, ᱦᱚᱭᱛᱳ ᱢᱩᱥᱞᱟᱹᱭ ᱵᱟᱯᱞᱟ ᱠᱮᱫᱮᱭᱟ᱾ ᱠᱤᱱᱛᱩ ᱧᱮᱞᱚᱜᱚᱜ ᱠᱟᱱᱟ ᱩᱱᱤ ᱟᱡ ᱜᱚᱣᱟᱜ ᱧᱩᱛᱩᱢ ᱛᱮᱜᱮ ᱟᱭᱟᱜ ᱡᱟᱦᱟᱸ ᱥᱟᱨᱴᱤᱯᱷᱤᱠᱮᱴ, ᱚᱱᱟ ᱫᱷᱟᱹᱨᱤᱡ ᱫᱚ ᱴᱷᱤᱠ ᱜᱮᱭᱟ, ᱠᱤᱱᱛᱩ ᱧᱮᱞᱚᱜ ᱠᱟᱱᱟ ᱟᱡᱨᱮᱱ ᱜᱤᱫᱽᱨᱟᱹ ᱦᱚᱸ ᱚᱱᱟ ᱥᱟᱨᱴᱤᱯᱷᱤᱠᱮᱴ ᱮ ᱟᱡ ᱜᱚᱣᱟᱜ ᱧᱩᱛᱩᱢ ᱛᱮ ᱛᱩᱞᱟᱹᱣ ᱨᱮᱱᱟᱜ ᱪᱮᱥᱴᱟᱭᱮᱫᱟ᱾ ᱠᱤᱱᱛᱩ ᱱᱚᱣᱟ ᱫᱚ ᱮᱠᱪᱩᱭᱮᱞᱤ ᱟᱭᱤᱱ ᱫᱤᱠ ᱛᱷᱮᱠᱮ ᱢᱮᱱᱚᱜ ᱠᱟᱱᱟ ᱡᱮ ᱩᱱᱠᱩ ᱫᱚ ᱵᱟᱠᱚ ᱧᱟᱢᱟ᱾ ᱟᱡ ᱵᱟᱵᱟ ᱛᱚᱨᱚᱯ ᱠᱷᱚᱱ ᱜᱮ ᱱᱚᱣᱟ ᱥᱟᱨᱴᱤᱯᱷᱤᱠᱮᱴ ᱠᱚ ᱧᱟᱢᱟ᱾ ᱱᱚᱝᱠᱟᱱ ᱠᱮᱥ ᱡᱟᱦᱟᱸ ᱠᱚᱞᱮ ᱧᱟᱢ ᱮᱫᱟ, ᱱᱚᱣᱟ ᱫᱚ ᱫᱮᱱ ᱮᱱᱰ there ᱟᱞᱮ ᱫᱚ ᱠᱮᱱᱥᱮᱞᱮᱥᱚᱱ ᱞᱟᱹᱜᱤᱫ ᱞᱮ ᱢᱮᱢᱳᱨᱮᱱᱰᱟᱢ ᱞᱮ SDO ᱞᱮ ᱪᱟᱞᱟᱭ᱾ ᱱᱚᱣᱟ ᱯᱷᱮᱠ ST certificate ᱦᱟᱹᱯᱤᱫ ᱞᱟᱹᱜᱤᱫ ᱜᱮ SDO, BDO ᱠᱷᱚᱱ ᱮᱛᱚᱦᱚᱵ ᱠᱟᱛᱮᱫ ᱟᱭᱢᱟ ᱞᱮᱠᱟᱱ ᱫᱷᱚᱨᱱᱟ ᱥᱮ ᱰᱮᱯᱩᱴᱮᱥᱚᱱ ᱠᱟᱹᱢᱤ ᱦᱚᱨᱟ ᱦᱚᱸ ᱫᱤᱱ ᱜᱮᱠᱚ ᱥᱟᱯᱲᱟᱣᱮᱫᱼᱟ᱾ ᱪᱮᱫᱟᱜ ᱥᱮ ᱥᱟᱱᱛᱟᱲ ᱠᱚᱣᱟᱜ ᱥᱩᱡᱳᱜᱽ ᱥᱩᱵᱤᱫᱷᱟ ᱠᱷᱚᱱ ᱵᱚᱧᱪᱤᱛᱚ ᱠᱟᱛᱮᱫ ᱚ-ᱟᱹᱫᱤᱵᱟᱹᱥᱤ ᱦᱚᱲ ᱠᱚᱜᱮ ᱪᱟᱹᱠᱨᱤ ᱵᱟᱹᱠᱨᱤ ᱠᱚᱨᱮ ᱡᱟᱹᱥᱛᱤ ᱫᱟᱣ ᱠᱚ ᱦᱟᱛᱟᱣᱮᱫᱼᱟ᱾ ᱯᱷᱮᱠ ST certificate ᱫᱚ ᱟᱹᱰᱤ ᱫᱤᱱ ᱠᱷᱚᱱ ᱜᱮ ᱱᱚᱝᱠᱟ ᱫᱚ ᱦᱩᱭ ᱦᱮᱡ ᱟᱠᱟᱱ ᱜᱮᱭᱟ, ᱟᱫᱚ ᱵᱟᱵᱚᱱ ᱵᱩᱡᱷᱟᱹᱣ ᱛᱤᱭᱳᱜ ᱫᱟᱲᱮ ᱠᱟᱣᱫᱟ᱾ ᱟᱫᱚ ᱱᱤᱛᱚᱜ ᱫᱚ ᱮᱠᱫᱚᱢ ᱨᱚᱢᱨᱚᱢᱟ ᱪᱟᱵᱟᱣ ᱟᱠᱟᱱᱟ᱾ ᱟᱵᱚ ᱯᱚᱥᱪᱤᱢ ᱵᱟᱝᱞᱟ ᱮᱠᱫᱚᱢ ᱨᱚᱢᱨᱚᱢᱟ ᱪᱟᱵᱟᱣ ᱟᱠᱟᱱᱟ᱾ ᱚᱱᱟᱛᱮ ᱱᱤᱛᱚᱜ ᱫᱚ ᱡᱚᱛᱚ ᱦᱚᱲ ᱜᱮᱠᱚ ᱢᱟᱱᱮ ᱵᱩᱡᱽ ᱛᱤᱭᱳᱜ ᱟᱠᱟᱫ ᱛᱟᱵᱚᱱᱟ ᱠᱚ᱾ ᱟᱨ ᱵᱚᱲᱚ ᱵᱚᱲᱚ ᱜᱮᱭᱟᱱᱤ ᱜᱩᱱᱤ ᱦᱚᱲ ᱠᱚ ᱡᱩᱫᱤ ᱠᱚ ᱢᱮᱫ ᱞᱩᱛᱩᱨᱟᱜᱼᱟ, ᱮᱸᱰᱮᱠᱷᱟᱱ ᱡᱟᱹᱱᱤᱡ ᱠᱷᱟᱱ ᱥᱟᱢᱴᱟᱣ ᱟᱹᱜᱩ ᱫᱟᱲᱮᱭᱟᱜᱼᱟ ᱵᱚᱱ᱾ ᱟᱨ ᱵᱟᱝᱠᱷᱟᱱ ᱪᱮᱫ ᱡᱮ ᱦᱩᱭᱩᱜᱼᱟ ᱦᱟᱸᱜ᱾ ᱯᱷᱮᱠ ST certificate ᱨᱚᱢᱨᱚᱢᱟ ᱠᱷᱟᱹᱛᱤᱨ ᱛᱮ ᱱᱩᱠᱩ ᱠᱚ ᱢᱤᱫ ᱫᱤᱱ ᱥᱟᱹᱨᱤ ᱟᱹᱫᱤᱵᱟᱹᱥᱤ ᱠᱚ ST certificate ᱜᱮ ᱠᱟᱹᱢᱤ ᱨᱮ ᱵᱟᱝᱠᱚ ᱞᱟᱜᱟᱣ ᱫᱟᱲᱮᱭᱟᱜᱼᱟ ᱞᱮᱠᱟ ᱢᱚᱱᱮ ᱦᱩᱭᱩᱜ ᱠᱟᱱᱟ᱾ ᱚᱱᱠᱟ ᱩᱱᱟᱹᱜ ᱜᱟᱱ ᱱᱮᱜᱮᱴᱤᱵᱷ ᱫᱚ ᱵᱟᱵᱚᱱ ᱪᱤᱱᱛᱟᱹ ᱵᱷᱟᱵᱽᱱᱟᱭᱟ᱾ ᱟᱵᱚ ᱡᱩᱫᱤ ᱡᱚᱛᱚ ᱦᱚᱲ ᱜᱚᱲᱚ ᱥᱚᱯᱚᱦᱚᱫ ᱛᱮ ᱡᱩᱫᱤ ᱱᱚᱣᱟ ᱵᱚᱱ ᱠᱩᱨᱩᱢᱩᱴᱩ ᱨᱮᱵᱚᱱ ᱛᱟᱦᱮᱱᱟ ᱥᱮ ᱦᱟᱛᱟᱣ ᱞᱟᱹᱜᱤᱫ ᱛᱮᱵᱚᱱ ᱤᱭᱟᱹᱨᱮ ᱪᱮᱥᱴᱟ ᱨᱮᱜᱮ ᱵᱚᱱ ᱛᱟᱦᱮᱱᱟ, ᱟᱨ ᱵᱟᱝᱠᱷᱟᱱ ᱫᱚ ᱟᱵᱚ ᱫᱚ ᱚᱱᱟ ᱫᱚ ᱟᱹᱭᱫᱟᱹᱨ ᱦᱟᱛᱟᱣ ᱛᱮᱜᱮ ᱞᱟᱜᱟᱣ ᱵᱚᱱᱟ, ᱵᱟᱠᱷᱟᱱ ᱫᱚ ᱟᱵᱚᱨᱮᱱ ᱯᱚᱯᱚᱝᱲᱟ ᱫᱚ ᱮᱠᱫᱚᱢ ᱠᱚ ᱱᱤᱥᱪᱤᱱᱱᱚ ᱪᱟᱵᱟᱜᱼᱟ᱾ ᱡᱚᱛᱚ ᱦᱚᱲ ᱜᱮ ᱢᱤᱫᱴᱟᱝ ᱡᱤᱱᱤᱥ ᱠᱚ ᱵᱚᱛᱚᱨᱟ ᱡᱮ ᱠᱳᱨᱴ ᱠᱮᱥ ᱠᱚ ᱠᱚᱨᱟᱣ ᱢᱟᱱᱮ ᱴᱟᱠᱟ ᱯᱚᱭᱥᱟ ᱨᱮᱱᱟᱜ ᱢᱤᱫᱴᱟᱝ ᱵᱮᱯᱟᱨ ᱛᱟᱦᱮᱱᱟ᱾ ᱟᱫᱚ ᱨᱮᱸᱜᱮᱡ ᱱᱟᱪᱟᱨ ᱟᱹᱫᱤᱵᱟᱹᱥᱤ ᱦᱚᱲ ᱠᱚ ᱦᱚᱸᱜᱼᱚ ᱱᱚᱣᱟ ᱚᱠᱟ ᱞᱮᱠᱟ ᱵᱷᱟᱵᱽᱛᱮ ᱵᱷᱚᱨᱥᱟ ᱠᱚ ᱧᱟᱢᱟ ᱡᱮ ᱱᱚᱣᱟ ᱠᱚ ᱪᱮᱞᱮᱧᱡᱽ ᱜᱟᱱᱚᱜᱼᱟ ᱠᱳᱨᱴ ᱤᱭᱟᱹ ᱨᱮᱦᱚᱸ? ᱦᱮᱸ, ᱱᱚᱣᱟ ᱡᱟᱦᱟᱸ ᱯᱞᱟᱴᱯᱷᱚᱨᱢ ᱡᱮ ᱢᱤᱫᱴᱟᱝ ᱦᱚᱲᱛᱮ ᱢᱤᱫᱴᱟᱝ ᱡᱟᱹᱛᱤ ᱞᱟᱹᱜᱤᱫ ᱞᱟᱹᱲᱦᱟᱹᱭ ᱫᱚ ᱥᱚᱛᱛᱤ ᱜᱮ ᱟᱵᱚ ᱢᱟᱱᱮ ᱥᱟᱱᱛᱟᱲ ᱯᱚᱠᱠᱷᱮ ᱫᱚ ᱡᱮ ᱟᱹᱰᱤ ᱜᱮ ᱠᱚᱴᱷᱤᱱ ᱜᱮᱭᱟ᱾ ᱚᱱᱟ ᱦᱚᱛᱮᱡ ᱛᱮᱧ ᱞᱟᱹᱭᱟ ᱡᱮ West Bengal Scheduled Tribe Welfare Association ᱡᱟᱦᱟᱸ ᱯᱞᱟᱴᱯᱷᱚᱨᱢ ᱮ ᱛᱮᱭᱟᱨ ᱟᱠᱟᱫᱟ, ᱱᱚᱣᱟ ᱫᱚ ᱢᱟᱱᱮ ᱟᱹᱰᱤ ᱜᱟᱱ ᱜᱚᱨᱵᱚᱣᱟᱱ ᱜᱮ ᱠᱟᱛᱷᱟ ᱟᱵᱚ ᱟᱹᱫᱤᱵᱟᱹᱥᱤ ᱠᱚᱴᱷᱮᱱ᱾ ᱚᱱᱟᱛᱮ ᱟᱵᱚ ᱥᱟᱱᱟᱢ ᱟᱹᱫᱤᱵᱟᱹᱥᱤ ᱠᱚ ᱴᱷᱮᱱ ᱱᱮᱦᱚᱨᱚᱜᱼᱟ ᱡᱮ ᱥᱟᱱᱟᱢ ᱟᱹᱫᱤᱵᱟᱹᱥᱤ ᱠᱚ ᱡᱮ ᱟᱵᱚ ᱠᱟᱹᱣᱰᱤ ᱠᱚ ᱡᱟᱦᱟᱸᱭ ᱡᱮᱢᱚᱱ ᱥᱟᱢᱚᱨᱛᱷᱚ ᱟᱵᱚ ᱚᱱᱟᱛᱮ ᱟᱵᱚ ᱱᱩᱭ ᱥᱚᱝᱜᱚᱴᱷᱚᱱ ᱵᱚᱱ ᱥᱚᱦᱮᱫᱮᱭᱟ ᱮᱵᱚᱝ ᱱᱚᱣᱟ ᱞᱟᱹᱲᱦᱟᱹᱭ ᱨᱮ ᱟᱵᱚ ᱵᱚᱱ ᱫᱚᱱ ᱠᱷᱟᱸᱡᱚᱜᱼᱟ ᱮᱵᱚᱝ ᱱᱚᱣᱟ ᱞᱟᱹᱲᱦᱟᱹᱭ ᱨᱮᱵᱚᱱ ᱡᱤᱛᱚᱜᱼᱟ᱾ ᱚᱱᱟᱛᱮ ᱥᱮᱢᱞᱮᱫ ᱨᱮᱱ ᱟᱹᱜᱩᱣᱟᱱ ᱠᱚ ᱯᱚᱥᱪᱤᱢ ᱵᱟᱝᱞᱟ ᱯᱚᱱᱚᱛ ᱨᱮᱱᱟᱜ ᱥᱟᱱᱟᱢ ᱦᱚᱱᱚᱛ ᱠᱚᱨᱮ ᱜᱮ ᱠᱚᱨᱢᱤ ᱥᱚᱵᱷᱟ ᱠᱟᱹᱢᱤ ᱦᱚᱨᱟ ᱫᱚᱠᱚ ᱮᱛᱚᱦᱚᱵ ᱟᱠᱟᱫᱼᱟ, ᱡᱟᱦᱟᱸ ᱛᱮᱫᱚ ᱚ-ᱟᱹᱫᱤᱵᱟᱹᱥᱤ ᱦᱚᱲ ᱠᱚ ᱟᱠᱚᱣᱟᱜ ᱠᱟᱨᱵᱟᱨ ᱠᱟᱹᱢᱤ ᱦᱚᱨᱟ ᱟᱞᱚ ᱠᱚ ᱫᱟᱲᱮᱭᱟᱜ ᱢᱟ ᱢᱮᱱᱛᱮ᱾ ᱥᱤᱫᱩ ᱢᱟᱱᱰᱤᱭᱟᱜ ᱨᱤᱯᱳᱨᱴ, ᱴᱨᱟᱭᱤᱵᱽ ᱴᱤᱵᱷᱤ᱾ ᱱᱤᱛ ᱵᱚᱱ ᱧᱮᱞ ᱞᱮᱜᱮ ᱛᱮᱦᱮᱧᱟᱜ ᱮᱴᱟᱜ ᱠᱷᱚᱵᱚᱨ᱾ ᱡᱷᱟᱲᱠᱷᱚᱸᱰ ᱯᱚᱱᱚᱛ ᱨᱮᱱᱟᱜ ᱵᱟᱨᱦᱮᱴ ᱵᱚᱱᱚᱛ ᱵᱷᱚᱜᱽᱱᱟᱰᱤ ᱯᱚᱧᱪᱟᱭᱮᱛ ᱠᱟᱢᱟᱨᱰᱤᱦᱟ ᱟᱹᱛᱩ ᱨᱮᱱ ᱥᱟᱱᱛᱟᱲ ᱠᱚ ᱟᱹᱰᱤ ᱢᱩᱦᱤᱢ ᱨᱮ ᱢᱮᱱᱟᱜ ᱟᱠᱟᱫ ᱠᱚᱣᱟ᱾ ᱪᱮᱫᱟᱜ ᱥᱮ ᱚᱱᱟ ᱟᱹᱛᱩ ᱨᱮᱱ ᱦᱚᱲ ᱠᱚ ᱱᱤᱛ ᱫᱷᱟᱹᱵᱤᱡ ᱛᱮ ᱱᱟᱯᱟᱭ ᱰᱟᱦᱟᱨ ᱥᱟᱶᱛᱮ ᱠᱟᱨᱮᱱᱴ ᱞᱮᱠᱟᱱ ᱟᱹᱰᱤ ᱟᱭᱢᱟ ᱮᱴᱠᱮᱴᱚᱬᱮ ᱜᱮ ᱢᱮᱱᱟᱜ ᱛᱟᱠᱚᱣᱟ᱾ ᱢᱮᱱᱠᱷᱟᱱ ᱱᱤᱛ ᱫᱷᱟᱹᱵᱤᱡ ᱛᱮ ᱩᱱᱠᱩ ᱡᱷᱟᱲᱠᱷᱚᱸᱰ ᱯᱚᱱᱚᱛ ᱥᱚᱨᱠᱟᱨ ᱚᱱᱟ ᱠᱚ ᱥᱩᱡᱳᱜᱽ ᱥᱩᱵᱤᱫᱷᱟ ᱵᱟᱭ ᱮᱢᱟ ᱟᱠᱟᱫ ᱠᱚᱣᱟ ᱟᱨ ᱚᱱᱟ ᱠᱷᱟᱹᱛᱤᱨ ᱩᱱᱠᱩ ᱡᱷᱟᱲᱠᱷᱚᱸᱰ ᱥᱤᱨᱟᱹ ᱢᱚᱱᱛᱨᱤ ᱦᱮᱢᱚᱱᱛ ᱥᱚᱨᱮᱱ ᱵᱮᱣᱨᱟ ᱥᱟᱠᱟᱢ ᱠᱚ ᱵᱷᱮᱡᱟ ᱟᱫᱮᱭᱟ᱾ ᱢᱮᱱᱠᱷᱟᱱ ᱱᱤᱛ ᱫᱷᱟᱹᱵᱤᱡ ᱛᱮ ᱩᱱᱠᱩᱣᱟᱜ ᱱᱚᱣᱟ ᱮᱴᱠᱮᱴᱚᱬᱮ ᱫᱚ ᱵᱟᱝ ᱥᱚᱞᱦᱮ ᱟᱠᱟᱱ ᱜᱮᱭᱟ᱾ ᱡᱷᱟᱲᱠᱷᱚᱸᱰ ᱯᱚᱱᱚᱛ ᱨᱮᱱᱟᱜ ᱥᱟᱦᱮᱵᱽᱜᱚᱸᱡᱽ ᱡᱮᱞᱟ ᱵᱷᱟᱜᱽᱱᱟᱰᱤ ᱜᱨᱟᱢ ᱯᱚᱧᱪᱟᱭᱮᱛ ᱠᱟᱢᱟᱨᱰᱤᱦᱟ ᱟᱹᱛᱩ ᱨᱮᱱ ᱥᱟᱱᱛᱟᱲ ᱠᱚ ᱱᱤᱛ ᱟᱹᱰᱤ ᱮᱴᱠᱮᱴᱚᱬᱮ ᱨᱮ ᱢᱮᱱᱟᱜ ᱠᱚᱣᱟ᱾ ᱪᱮᱫᱟᱜ ᱥᱮ ᱫᱤᱥᱚᱢ ᱯᱷᱩᱨᱜᱟᱹᱞ ᱠᱟᱛᱮ 70 ᱵᱚᱪᱷᱚᱨ ᱠᱷᱚᱱ ᱡᱟᱹᱥᱛᱤ ᱦᱩᱭᱱᱟ, ᱮᱱᱛᱮ ᱨᱮᱦᱚᱸ ᱟᱠᱚ ᱫᱚ ᱥᱚᱨᱠᱟᱨᱟᱜ ᱯᱚᱛᱚᱱ ᱠᱷᱚᱱ ᱮᱛᱚᱦᱚᱵ ᱠᱟᱛᱮ ᱥᱟᱱᱟᱢ ᱞᱮᱠᱟᱱᱟᱜ ᱥᱩᱡᱳᱜᱽ ᱥᱩᱵᱤᱫᱷᱟ ᱠᱷᱚᱱ ᱪᱷᱟᱰᱟ ᱨᱮ ᱢᱮᱱᱟᱜ ᱠᱚᱣᱟ᱾ ᱢᱮᱱᱫᱚ ᱱᱤᱛ ᱚᱱᱟ ᱟᱹᱛᱩ ᱴᱚᱴᱷᱟ ᱨᱮᱱ ᱦᱚᱲ ᱠᱚ ᱠᱟᱨᱮᱱᱴ ᱨᱮᱱᱟᱜ ᱥᱩᱵᱤᱫᱷᱟ ᱵᱟᱹᱱᱩᱜ ᱛᱟᱠᱚᱣᱟ ᱥᱮ ᱰᱟᱦᱟᱨ ᱦᱚᱸ ᱢᱚᱡᱽ ᱛᱮ ᱵᱟᱹᱱᱩᱜ ᱛᱟᱠᱚᱣᱟ, ᱡᱟᱦᱟᱸ ᱫᱚ ᱦᱤᱡᱩᱜ ᱥᱮᱱᱚᱜ ᱚᱠᱛᱚ ᱨᱮ ᱟᱭᱢᱟ ᱮᱴᱠᱮᱴᱚᱬᱮ ᱜᱮ ᱧᱮᱞ ᱧᱟᱢᱚᱜ ᱠᱟᱱᱟ᱾ ᱱᱚᱣᱟ ᱮᱴᱠᱮᱴᱚᱬᱮ ᱨᱮᱱᱟᱜ ᱠᱟᱛᱷᱟ ᱡᱷᱟᱲᱠᱷᱚᱸᱰ ᱯᱚᱱᱚᱛ ᱨᱮᱱ ᱥᱤᱨᱟᱹ ᱢᱚᱱᱛᱨᱤ ᱦᱮᱢᱚᱱᱛ ᱥᱚᱨᱮᱱ ᱴᱷᱮᱱ ᱟᱨᱡᱤ ᱥᱟᱠᱟᱢ ᱠᱚ ᱵᱷᱮᱡᱟ ᱟᱠᱟᱫ ᱨᱮᱦᱚᱸ ᱱᱤᱛ ᱨᱮᱦᱚᱸ ᱟᱠᱚ ᱫᱚ ᱜᱚᱲᱚ ᱥᱚᱦᱚᱫ ᱟᱹᱣᱨᱤ ᱠᱚ ᱧᱟᱢᱟ᱾ ᱚᱱᱟᱛᱮ ᱟᱹᱛᱩ ᱴᱚᱞᱟ ᱨᱮᱱ ᱜᱟᱹᱠᱷᱩᱲᱟᱱ ᱜᱚᱢᱠᱮ ᱠᱚᱣᱟᱜ ᱠᱟᱛᱷᱟ ᱞᱮᱠᱟᱛᱮ ᱵᱟᱰᱟᱭ ᱠᱟᱱᱟ ᱵᱟᱝᱢᱟ ᱦᱤᱡᱩᱜ ᱥᱮᱱᱚᱜ ᱰᱟᱦᱟᱨ ᱢᱚᱡᱽ ᱵᱟᱹᱱᱩᱜ ᱛᱮ ᱯᱟᱴᱷᱚᱠ ᱯᱟᱴᱷᱚᱠᱤᱭᱟᱹ ᱠᱚ ᱤᱛᱩᱱ ᱟᱥᱲᱟ ᱦᱤᱡᱩᱜ ᱥᱮᱱᱚᱜ ᱨᱮ ᱟᱹᱰᱤ ᱮᱴᱠᱮᱴᱚᱬᱮ ᱜᱮ ᱦᱩᱭᱩᱜ ᱠᱟᱱ ᱛᱟᱠᱚᱣᱟ᱾ ᱟᱞᱮ ᱫᱚ ᱱᱚᱣᱟ ᱠᱟᱢᱟᱨᱰᱤᱦᱟ ᱟᱹᱛᱩ ᱨᱮᱱ ᱠᱟᱱᱟᱞᱮ᱾ ᱟᱞᱮ ᱫᱚ ᱟᱭᱢᱟ ᱫᱩᱠ ᱛᱟᱠᱞᱤᱯ ᱨᱮ ᱦᱮᱱᱟᱜ ᱞᱮᱭᱟ᱾ ᱛᱚ ᱵᱤᱡᱽᱞᱤ ᱠᱷᱩᱱᱴᱤ ᱦᱚᱸᱠᱚ ᱵᱤᱫ ᱠᱟᱣᱟᱫ ᱞᱮᱭᱟ, ᱟᱨ ᱵᱤᱡᱽᱞᱤ ᱛᱟᱨ ᱦᱚᱸ ᱵᱟᱠᱚ ᱟᱹᱜᱩ ᱟᱞᱮ ᱠᱟᱱᱟ, ᱞᱟᱭᱤᱱ ᱦᱚᱸ ᱵᱟᱹᱱᱩᱜ ᱛᱟᱞᱮᱭᱟ, ᱧᱩᱛ ᱨᱮᱜᱮ ᱞᱮ ᱛᱟᱦᱮᱱ ᱠᱟᱱᱟ᱾ ᱟᱨ ᱨᱳᱰ ᱦᱚᱸ ᱵᱟᱹᱱᱩᱜ ᱛᱟᱞᱮᱭᱟ᱾ ᱟᱹᱰᱤ ᱠᱚᱥᱴᱚ, ᱪᱟᱞᱟᱜ ᱦᱤᱡᱩᱜ ᱞᱟᱹᱜᱤᱫ ᱦᱚᱸ ᱟᱹᱰᱤ ᱫᱤᱠᱠᱟᱛ ᱞᱮ ᱟᱹᱭᱠᱟᱹᱣ ᱮᱫᱟ᱾ ᱟᱞᱮ ᱫᱚᱞᱮ ᱢᱮᱱᱫᱟ, ᱮᱢᱟᱣᱟᱞᱮ ᱠᱷᱟᱡ ᱫᱚ ᱟᱹᱰᱤ ᱟᱸᱴ ᱢᱚᱡᱽ ᱞᱮ ᱟᱹᱭᱠᱟᱹᱣ ᱠᱮᱭᱟ᱾ ᱮᱱᱛᱮ ᱧᱩᱛ ᱨᱮᱞᱮ ᱛᱟᱦᱮᱱ ᱠᱟᱱᱟ ᱟᱭᱢᱟ ᱫᱤᱱ ᱠᱷᱚᱡ, ᱛᱤᱥ ᱠᱷᱚᱡ ᱪᱚ ᱵᱟᱞᱮ ᱧᱟᱢ ᱠᱟᱜᱼᱟ᱾ ᱱᱤᱭᱟᱹ ᱟᱲᱮ ᱯᱟᱥᱮ ᱢᱟ ᱜᱚᱴᱟ ᱜᱮ ᱛᱷᱚᱲᱟ ᱛᱷᱚᱲᱟᱢ ᱡᱩᱞᱩᱜ ᱠᱟᱱᱟ, ᱟᱞᱮ ᱫᱚ ᱮᱠᱟᱞ ᱛᱮᱜᱮ ᱵᱟᱹᱱᱩᱜ ᱛᱟᱞᱮᱭᱟ᱾ ᱦᱚᱸ ᱟᱹᱰᱤ ᱦᱟᱨᱚᱱ ᱞᱮ ᱛᱟᱦᱮᱱ ᱠᱟᱱᱟ᱾ ᱱᱚᱜᱼᱚ ᱱᱚᱝᱠᱟ ᱱᱚᱜᱼᱚᱭ ᱧᱮᱞᱮᱫ ᱠᱟᱱ ᱜᱮᱭᱟ, ᱠᱷᱟᱹᱞᱤ ᱠᱚ ᱜᱤᱴᱤ ᱠᱚ ᱵᱟᱹᱭᱥᱟᱹᱣ ᱟᱠᱟᱫ ᱞᱮᱭᱟ ᱫᱷᱤᱨᱤ, ᱟᱨ ᱚᱱᱟ ᱦᱚᱸ ᱦᱟᱸᱰᱮ ᱱᱟᱸᱰᱮ ᱵᱟᱹᱲᱤᱡ ᱪᱟᱵᱟᱜ ᱠᱟᱱᱟ᱾ ᱦᱮᱸ, ᱨᱩᱣᱟᱹ ᱦᱟᱹᱥᱩ ᱪᱟᱞᱟᱜ ᱦᱤᱡᱩᱜ ᱞᱟᱹᱜᱤᱫ ᱜᱟᱹᱰᱤ ᱦᱚᱸ ᱵᱟᱠᱚ ᱟᱹᱜᱩᱭᱮᱫᱟ, ᱚᱱᱟ ᱤᱭᱟᱹᱛᱮ᱾ ᱵᱚᱛᱚᱨ ᱜᱮ ᱟᱞᱮ ᱫᱚ ᱞᱮ ᱦᱤᱡᱩᱜ ᱪᱟᱞᱟᱜ ᱠᱟᱱᱟ ᱦᱟᱹᱴᱤᱭᱟᱹ ᱫᱤᱱ ᱦᱚᱸ᱾ ᱥᱟᱱᱟᱢ ᱮᱱᱛᱮ ᱰᱟᱦᱟᱨ ᱦᱚᱸ ᱜᱷᱟᱴᱞᱟᱜ ᱪᱟᱵᱟᱭᱮᱱᱟ, ᱚᱱᱟ ᱫᱷᱤᱨᱤ ᱦᱚᱸ ᱩᱱᱩᱢ ᱪᱟᱵᱟᱭᱮᱱᱟ ᱡᱚᱛᱚ᱾ ᱚᱱᱟᱛᱮ ᱩᱱᱠᱩᱣᱟᱜ ᱟᱸᱥ ᱩᱥᱟᱹᱨ ᱥᱮ ᱡᱷᱟᱲᱠᱷᱚᱸᱰ ᱯᱚᱱᱚᱛ ᱨᱮᱱ ᱥᱤᱨᱟᱹ ᱢᱚᱱᱛᱨᱤ ᱜᱚᱲᱚ ᱥᱚᱦᱚᱫ ᱮᱢ ᱥᱟᱶᱛᱮ ᱟᱠᱚᱣᱟᱜ ᱡᱩᱛᱨᱟᱣ ᱠᱟᱹᱢᱤ ᱦᱚᱨᱟ ᱠᱚ ᱮᱛᱚᱦᱚᱵ ᱞᱮᱠᱷᱟᱱ ᱟᱹᱰᱤ ᱱᱟᱯᱟᱭ ᱦᱩᱭᱩᱜᱼᱟ ᱢᱮᱱᱛᱮ ᱠᱚ ᱟᱸᱥᱚᱜ ᱠᱟᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱛᱟᱢᱤᱞᱱᱟᱰᱩ ᱨᱮᱱᱟᱜ ᱢᱤᱫᱴᱟᱝ ᱵᱷᱤᱰᱤᱭᱳ ᱥᱳᱥᱟᱞ ᱢᱤᱰᱤᱭᱟ ᱨᱮ ᱵᱷᱟᱭᱨᱟᱞᱚᱜ ᱠᱟᱱᱟ, ᱡᱟᱦᱟᱸ ᱨᱮ ᱧᱮᱞᱚᱜ ᱠᱟᱱᱟ ᱠᱤᱪᱷᱤ ᱜᱟᱱ ᱠᱩᱲᱤ ᱜᱤᱫᱽᱨᱟᱹ ᱪᱮᱛᱟᱱ ᱨᱮ ᱠᱤᱪᱷᱤ ᱦᱚᱲ ᱠᱚ ᱱᱟᱦᱟᱪᱟᱨ ᱮᱫᱟ᱾ ᱚᱸᱰᱮ ᱚᱱᱟ ᱵᱷᱤᱰᱤᱭᱳ ᱨᱮ ᱧᱮᱞᱚᱜ ᱠᱟᱱᱟ ᱢᱤᱫᱴᱟᱝ ᱠᱩᱲᱤ ᱜᱤᱫᱽᱨᱟᱹ ᱢᱤᱫᱴᱟᱝ ᱦᱚᱲᱮ ᱫᱟᱞᱮ ᱠᱟᱱᱟ᱾ ᱵᱟᱰᱟᱭ ᱟᱠᱟᱱᱟ ᱩᱱᱤ ᱠᱩᱲᱤ ᱜᱤᱫᱽᱨᱟᱹ ᱫᱚ ᱡᱷᱟᱲᱠᱷᱚᱸᱰ ᱨᱮᱱ ᱠᱟᱱᱟᱭ ᱟᱨ ᱩᱱᱤ ᱫᱚ ᱠᱟᱹᱢᱤ ᱞᱟᱹᱜᱤᱫ ᱥᱮ ᱠᱟᱹᱣᱰᱤ ᱟᱨᱡᱟᱣ ᱞᱟᱹᱜᱤᱫ ᱛᱟᱢᱤᱞᱱᱟᱰᱩ ᱠᱟᱹᱢᱤᱭ ᱥᱮᱱ ᱟᱠᱟᱱᱟ᱾ ᱩᱱᱤ ᱠᱩᱲᱤ ᱜᱤᱫᱽᱨᱟᱹ ᱥᱟᱶᱛᱮ ᱚᱸᱰᱮ ᱟᱨᱦᱚᱸ ᱟᱭᱢᱟ ᱠᱩᱲᱤ ᱜᱤᱫᱽᱨᱟᱹ ᱜᱮ 2020 ᱥᱟᱹᱦᱤᱛ ᱨᱮ ᱛᱟᱢᱤᱞᱱᱟᱰᱩ ᱠᱟᱹᱢᱤ ᱛᱮᱠᱚ ᱥᱮᱱ ᱞᱮᱱ ᱛᱟᱦᱮᱱᱟ, ᱡᱟᱦᱟᱸᱭ ᱠᱚᱫᱚ ᱡᱷᱚᱛᱚ ᱦᱚᱲ ᱜᱮ ᱡᱷᱟᱲᱠᱷᱚᱸᱰ ᱯᱚᱱᱚᱛ ᱨᱮᱱ ᱠᱟᱱᱟ ᱠᱚ, ᱢᱮᱱᱠᱷᱟᱱ ᱩᱱᱠᱩ ᱪᱮᱛᱟᱱ ᱨᱮ ᱱᱟᱦᱟᱪᱟᱨ ᱪᱟᱞᱟᱜ ᱠᱟᱱᱟ ᱟᱨ ᱩᱱᱠᱩ ᱠᱚ ᱫᱟᱞᱮᱫ ᱠᱚᱣᱟ ᱟᱨ ᱩᱱᱠᱩ ᱨᱩᱣᱟᱹᱲ ᱠᱚ ᱞᱟᱹᱜᱤᱫ ᱠᱚ ᱞᱟᱹᱭᱮᱫ ᱨᱮᱦᱚᱸ ᱱᱤᱛ ᱫᱷᱟᱹᱵᱤᱡ ᱛᱮ ᱩᱱᱠᱩ ᱵᱟᱠᱚ ᱨᱩᱣᱟᱹᱲ ᱦᱚᱪᱚ ᱟᱠᱚ ᱠᱟᱱᱟ᱾ ᱟᱨ ᱚᱱᱟ ᱠᱷᱟᱹᱛᱤᱨ ᱜᱮ ᱩᱱᱠᱩ ᱡᱷᱟᱲᱠᱷᱚᱸᱰ ᱯᱚᱱᱚᱛ ᱥᱚᱨᱠᱟᱨ ᱴᱷᱮᱱ ᱠᱚ ᱟᱨᱫᱟᱥ ᱟᱠᱟᱱᱟ ᱩᱱᱠᱩ ᱨᱩᱣᱟᱹᱲ ᱟᱹᱜᱩ ᱠᱚ ᱞᱟᱹᱜᱤᱫ ᱛᱮ᱾ दे रहा है। हम लोग को इतना मार रहा है डंडा से यहाँ पे, इसीलिए हम लोग जाएंगे। बिना गलती का मार दिया डंडा से। ᱟᱞᱮ ᱵᱤᱱᱟᱹ ᱜᱟᱹᱞᱛᱤ ᱛᱮᱠᱚ ᱛᱟᱢ ᱞᱮ ᱛᱟᱱᱟ, ᱤᱱᱟᱹ ᱢᱮᱱᱛᱮ ᱟᱞᱮ ᱥᱮᱱᱚᱜ ᱛᱮ ᱟᱞᱮ ᱱᱟᱢ ᱛᱟᱱᱟ ᱱᱮᱱ ᱠᱳᱢᱯᱟᱱᱤ ᱛᱮ᱾ ᱟᱞᱮ ᱩᱣᱟ ᱜᱮᱞᱮ ᱥᱮᱱᱚᱜᱼᱟ᱾ ᱩᱣᱟ ᱜᱮᱞᱮ ᱥᱮᱱᱚᱜᱼᱟ᱾ हम लोग कहीं नहीं जाएंगे, केवल घर जाएंगे। हम लोग को घर जाना है। ᱛᱟᱢ ᱠᱨᱤ ᱛᱟᱞᱮ ᱱᱤᱱᱤ ᱯᱟᱨᱮ, ᱛᱤ ᱠᱚ ᱨᱟᱹᱯᱩᱫ ᱛᱟᱨᱤ, ᱱᱤᱱᱤ ᱯᱟᱨᱮ᱾ ᱠᱟᱭ ᱥᱮᱱᱫᱟᱭᱮ, ᱥᱮᱱᱫᱚ ᱥᱮᱱᱫᱟᱭᱮ᱾ ᱛᱤ ᱠᱚ ᱨᱟᱹᱯᱩᱫ ᱛᱟᱭ ᱡᱟᱱᱟ ᱠᱟᱭ ᱯᱟᱭᱴᱤ ᱫᱟᱭᱮ, ᱮᱱᱫᱚ ᱟᱞᱮ ᱜᱮ ᱡᱟᱹᱱᱤᱡ ᱠᱚ ᱛᱟᱢ ᱞᱮᱭᱟ, ᱵᱤᱱᱟᱹ ᱜᱟᱹᱞᱛᱤ ᱛᱮᱠᱚ ᱛᱟᱢ ᱞᱮ ᱛᱟᱱ ᱨᱮᱫᱚ᱾ ᱢᱩᱥᱤᱝᱮᱢ ᱪᱩᱴᱤ ᱠᱮᱫ ᱨᱮᱜᱮ ᱱᱤᱢᱤᱝ ᱠᱚ ᱛᱟᱢ ᱛᱟᱱᱟ, ᱤᱱᱟᱹ ᱢᱮᱱᱛᱮ ᱟᱞᱮ ᱠᱟᱞᱮ ᱛᱟᱭᱱᱮ ᱱᱤᱱᱛᱟ ᱥᱮᱱᱚᱜ ᱨᱮᱞᱮ᱾ ᱱᱤ ᱫᱚ ᱛᱟᱞᱮ ᱪᱩᱴᱤᱭᱚ ᱠᱟ ᱪᱩᱴᱤ ᱞᱮᱫᱟ, ᱡᱟᱱᱟᱣ ᱠᱟ, ᱯᱩᱨᱮ ᱢᱟᱭᱱᱮ ᱥᱤᱯᱴᱤ ᱛᱟᱰᱟ᱾ ᱮᱱᱰᱮᱨᱤᱭᱚ ᱛᱟᱢ ᱠᱤᱰᱤ ᱠᱚ᱾ ᱦᱟᱹᱛᱤᱭᱟᱜ ᱩᱛᱯᱟᱛ ᱛᱮ ᱟᱢᱵᱚᱵᱮᱰᱟ, ᱫᱮᱣᱨᱤ ᱴᱟᱜᱚᱨ, ᱯᱩᱰᱤᱭᱟᱵᱮᱰᱟ, ᱵᱟᱞᱤᱯᱚᱥᱤ ᱟᱹᱛᱩ ᱨᱮᱱ ᱟᱹᱫᱤᱵᱟᱹᱥᱤ ᱠᱚᱣᱟᱜ ᱟᱹᱰᱤ ᱜᱮ ᱦᱟᱹᱱ ᱦᱩᱭ ᱟᱠᱟᱱᱟ᱾ ᱢᱮᱱᱠᱷᱟᱱ ᱱᱤᱛ ᱫᱷᱟᱹᱵᱤᱡ ᱛᱮ ᱥᱚᱨᱠᱟᱨ ᱯᱟᱦᱴᱟ ᱥᱮᱫ ᱠᱷᱚᱱ ᱩᱱᱠᱩ ᱜᱚᱲᱚ ᱥᱚᱯᱚᱦᱚᱫ ᱵᱟᱝ ᱠᱚ ᱧᱟᱢ ᱟᱠᱟᱫᱟ᱾ ᱚᱱᱟ ᱠᱷᱟᱹᱛᱤᱨ ᱜᱮ ᱥᱟᱱᱟᱢ ᱟᱹᱫᱤᱵᱟᱹᱥᱤ ᱥᱟᱱᱛᱟᱲ ᱦᱚᱲ ᱠᱚ ᱢᱤᱫ ᱡᱩᱢᱤᱫ ᱠᱟᱛᱮ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱱᱟᱜ ᱠᱟᱨᱱᱟᱡᱤᱭᱟ ᱯᱷᱚᱨᱮᱥᱴ ᱰᱤᱵᱷᱤᱥᱚᱱ, ᱴᱷᱟᱠᱩᱨᱢᱩᱱᱰᱟ ᱨᱮᱧᱡᱽ, ᱵᱟᱞᱤᱯᱩᱥᱤ ᱯᱷᱚᱨᱮᱥᱴ ᱚᱯᱷᱤᱥ ᱠᱚ ᱜᱷᱮᱨᱟᱣ ᱞᱮᱫ ᱛᱟᱦᱮᱱᱟ᱾ ᱩᱱᱠᱩᱣᱟᱜ ᱢᱮᱱ, ᱩᱥᱟᱹᱨᱟ ᱥᱟᱺᱦᱤᱡ ᱟᱠᱚᱣᱟᱜ ᱚᱲᱟᱜ, ᱜᱮᱞᱮ ᱦᱩᱲᱩ ᱠᱚ ᱦᱟᱹᱛᱤ ᱠᱚ ᱱᱚᱥᱴᱚ ᱟᱠᱟᱫᱟ, ᱚᱱᱟ ᱨᱮᱱᱟᱜ ᱩᱥᱟᱹᱨᱟ ᱥᱟᱺᱦᱤᱡ ᱡᱟᱛᱮ ᱩᱱᱠᱩ ᱠᱷᱚᱛᱤ ᱯᱩᱨᱚᱱ ᱠᱚ ᱧᱟᱢ ᱢᱟ, ᱟᱨ ᱚᱱᱟ ᱠᱷᱟᱹᱛᱤᱨ ᱜᱮ ᱦᱩᱞᱥᱟᱹᱭ ᱦᱚᱸᱠᱚ ᱥᱚᱫᱚᱨ ᱞᱮᱫᱟ᱾ ᱟᱨ ᱛᱮᱦᱮᱧᱟᱜ ᱱᱚᱣᱟ ᱦᱩᱞᱥᱟᱹᱭ ᱴᱷᱟᱶ ᱨᱮ 200 ᱜᱟᱱ ᱟᱹᱫᱤᱵᱟᱹᱥᱤ ᱦᱚᱲ ᱥᱮᱴᱮᱨ ᱠᱚ ᱛᱟᱦᱮᱸ ᱠᱟᱱᱟ᱾ ଗୋଟେ ବି 3 ମାସ ହେଲା ଗୋଟେ ବି ବାଣ ଦେଇନାହାନ୍ତି। ᱩᱲᱤᱥᱥᱟ ᱯᱚᱱᱚᱛ ᱨᱮᱱᱟᱜ ᱢᱚᱭᱩᱨᱵᱷᱚᱸᱡᱽ ᱦᱚᱱᱚᱛ ᱨᱮᱱ ᱟᱹᱫᱤᱵᱟᱹᱥᱤ ᱥᱟᱱᱛᱟᱲ ᱦᱚᱲ ᱠᱚ ᱫᱤᱱ ᱦᱚᱞ ᱠᱟᱞᱚᱢ ᱠᱷᱚᱱ ᱜᱮ ᱟᱹᱰᱤ ᱢᱩᱦᱤᱢ ᱨᱮ ᱢᱮᱱᱟᱜ ᱠᱚᱣᱟ᱾ ᱪᱮᱫᱟᱜ ᱥᱮ ᱢᱚᱭᱩᱨᱵᱷᱚᱸᱡᱽ ᱦᱚᱱᱚᱛ ᱨᱮᱱᱟᱜ ᱟᱹᱛᱩ ᱴᱚᱴᱷᱟ ᱠᱚᱨᱮ ᱦᱟᱹᱛᱤᱭᱟᱜ ᱩᱛᱯᱟᱛ ᱫᱚ ᱟᱹᱰᱤ ᱜᱮ ᱡᱟᱹᱥᱛᱤ ᱟᱠᱟᱱᱟ᱾ ᱟᱨ ᱩᱱᱠᱩ ᱦᱟᱹᱛᱤᱭᱟᱜ ᱩᱛᱯᱟᱛ ᱛᱮᱜᱮ ᱟᱹᱫᱤᱵᱟᱹᱥᱤ ᱥᱟᱱᱛᱟᱲ ᱦᱚᱲ ᱠᱚᱣᱟᱜ ᱚᱲᱟᱜ ᱫᱩᱣᱟᱹᱨ ᱠᱚ ᱨᱟᱹᱯᱩᱫ ᱩᱠᱟᱹᱜᱼᱟ, ᱥᱟᱶ ᱥᱟᱶᱛᱮ ᱥᱟᱱᱟᱢ ᱞᱮᱠᱟᱱᱟᱜ ᱦᱩᱲᱩ ᱥᱚᱵᱽᱡᱤ ᱠᱚᱦᱚᱸ ᱡᱚᱢ ᱠᱟᱛᱮ ᱠᱚ ᱞᱟᱯᱟ ᱞᱩᱸᱰᱟᱹ ᱟᱠᱟᱜᱼᱟ᱾ ᱚᱱᱟᱛᱮ ᱚᱠᱟ ᱞᱮᱠᱟᱨᱮ ᱟᱠᱚᱣᱟᱜ ᱚᱲᱟᱜ ᱜᱷᱟᱨᱚᱸᱡᱽ ᱪᱟᱞᱟᱣ ᱥᱟᱶᱛᱮ ᱟᱠᱚᱨᱮᱱ ᱜᱤᱫᱟᱹᱨ ᱯᱤᱫᱟᱹᱨ ᱚᱠᱟ ᱞᱮᱠᱟ ᱨᱮᱠᱚ ᱟᱯᱟᱥᱩᱞ ᱠᱚᱣᱟ, ᱚᱱᱟ ᱦᱩᱫᱤᱥ ᱪᱤᱱᱛᱟᱹ ᱨᱮᱠᱚ ᱧᱩᱨ ᱟᱠᱟᱱᱟ᱾ ᱪᱮᱫᱟᱜ ᱥᱮ ᱥᱚᱨᱠᱟᱨ ᱯᱟᱦᱴᱟ ᱥᱮᱱ ᱠᱷᱚᱱ ᱯᱷᱚᱨᱮᱥᱴ ᱟᱢᱚᱞᱤᱭᱟᱹ ᱠᱚ ᱩᱱᱠᱩ ᱦᱚᱲ ᱧᱩᱛᱩᱢ ᱛᱮ ᱠᱟᱹᱣᱰᱤ ᱜᱚᱲᱚ ᱥᱚᱦᱚᱫ ᱠᱚ ᱧᱟᱢᱮᱜᱼᱟ, ᱢᱮᱱᱠᱷᱟᱱ ᱩᱱᱠᱩ ᱴᱷᱮᱱ ᱚᱠᱛᱚ ᱡᱟᱹᱱᱤᱡ ᱠᱟᱹᱣᱰᱤ ᱵᱟᱝ ᱥᱮᱴᱮᱨᱚᱜ ᱠᱟᱱᱟ᱾ ᱯᱷᱚᱨᱮᱥᱴ ᱠᱚᱢᱤᱴᱤ ᱯᱟᱦᱴᱟ ᱥᱮᱫ ᱠᱷᱚᱱ ᱠᱚ ᱜᱟᱨᱰ ᱠᱚ ᱯᱟᱦᱴᱟ ᱞᱮ ᱫᱩ ᱫᱮᱞᱟ ᱠᱚ ᱡᱚᱦᱚᱜ ᱥᱟᱦᱟᱡᱽᱡᱚ ᱵᱟᱠᱚ ᱮᱢ ᱫᱟᱲᱮᱭᱟᱞᱮ ᱠᱟᱱᱟ᱾ ᱱᱚᱝᱠᱟ ᱡᱟᱦᱟᱱᱟᱜ ᱦᱟᱹᱛᱤ ᱞᱟᱜᱟ ᱵᱟᱠᱷᱨᱟ ᱞᱮᱠᱟᱛᱮ ᱠᱷᱮᱛᱤ ᱯᱩᱨᱚᱱ ᱦᱚᱸ ᱵᱟᱠᱚ ᱡᱚᱢᱮᱫ ᱨᱮᱦᱚᱸ ᱠᱚ ᱡᱚᱢ ᱦᱚᱪᱚ ᱟᱠᱚᱯᱮ ᱢᱮᱱᱛᱮ ᱠᱚ ᱢᱮᱛᱟᱞᱮ ᱠᱟᱱᱟ, ᱟᱞᱚᱯᱮ ᱞᱟᱜᱟ ᱠᱚᱣᱟ᱾ ᱚᱱᱟ ᱞᱟᱹᱜᱤᱫ ᱵᱮᱵᱚᱥᱛᱷᱟ ᱦᱚᱸ ᱟᱞᱮᱭᱟᱜ ᱪᱮᱫ ᱦᱚᱸ ᱱᱤᱛᱚᱜ ᱯᱚᱨᱡᱚᱱᱛᱚ ᱵᱟᱠᱚ ᱠᱚᱨᱟᱣ ᱟᱞᱮ ᱠᱟᱱᱟ᱾ ᱯᱟᱞᱮ 2 ᱵᱚᱨᱥᱚ ᱜᱟᱱ ᱦᱩᱭᱩᱜ ᱠᱟᱱ ᱨᱮᱦᱚᱸ ᱪᱮᱫ ᱦᱚᱸ ᱵᱟᱠᱚ ᱴᱨᱤᱴᱢᱮᱱᱴ ᱦᱚᱸ ᱵᱟᱠᱚ ᱦᱟᱛᱟᱣᱮᱫ ᱛᱟᱦᱮᱸᱫ᱾ ᱚᱱᱟ ᱠᱷᱟᱹᱛᱤᱨ ᱜᱮ ᱟᱹᱫᱤᱵᱟᱹᱥᱤ ᱦᱚ, ᱢᱩᱱᱰᱟ, ᱳᱨᱟᱝ, ᱵᱤᱨ ᱦᱚᱲ ᱠᱚ ᱢᱤᱫ ᱡᱩᱢᱤᱫ ᱠᱟᱛᱮᱫ ᱛᱮᱦᱮᱧ ᱩᱲᱤᱥᱥᱟ ᱯᱚᱱᱚᱛ ᱨᱮᱱᱟᱜ ᱢᱚᱭᱩᱨᱵᱷᱚᱸᱡᱽ ᱦᱚᱱᱚᱛ ᱠᱚᱨᱚᱧᱡᱤᱭᱟ ᱯᱷᱚᱨᱮᱥᱴ ᱰᱤᱵᱷᱤᱡᱚᱱ ᱴᱷᱟᱠᱩᱨᱢᱩᱱᱰᱟ ᱨᱮᱧᱡᱽ ᱚᱯᱷᱤᱥ, ᱵᱟᱞᱤᱯᱩᱥᱤ ᱯᱷᱚᱨᱮᱥᱴ ᱚᱯᱷᱤᱥ ᱥᱟᱢᱟᱝ ᱨᱮ ᱟᱠᱚᱣᱟᱜ ᱨᱟᱹᱜᱤ ᱠᱚ ᱥᱚᱫᱚᱨᱮᱜᱼᱟ᱾ ᱟᱞᱮ ᱛᱟᱞᱟ ᱠᱚᱨᱮ ᱱᱚᱝᱠᱟ ᱟᱹᱰᱤ ᱫᱷᱟᱣ ᱢᱟᱱᱮ ᱦᱩᱭᱱᱟ, 4-5 ᱢᱟᱥ ᱦᱩᱭᱱᱟ, ᱦᱩᱰᱤᱧ ᱦᱩᱰᱤᱧ ᱚᱱᱟ ᱜᱟᱹᱪᱷᱤ ᱦᱩᱲᱩ ᱠᱷᱚᱡᱟᱜ ᱩᱱ ᱡᱚᱦᱚᱜ ᱠᱷᱚᱱᱟᱜ ᱞᱮ ᱦᱟᱹᱛᱤ ᱞᱟᱜᱟ ᱞᱟᱜᱟ ᱛᱮ, ᱞᱟᱜᱟ ᱞᱟᱜᱟ ᱛᱮ ᱦᱟᱹᱛᱤ ᱞᱟᱜᱟ ᱠᱮᱫ ᱠᱚᱣᱟᱞᱮ᱾ ᱮᱱᱨᱮᱦᱚᱸ ᱟᱹᱰᱤ ᱜᱟᱱ ᱠᱚ ᱥᱚᱦᱚᱡᱳᱜᱽ ᱤᱫᱤ ᱞᱮᱠᱟ ᱢᱟᱲᱟᱝ ᱫᱚ ᱢᱟᱲᱟᱝ ᱢᱟᱲᱟᱝ ᱛᱮ ᱪᱟᱞᱟᱜ ᱟᱠᱚ, ᱟᱫᱷᱟ ᱧᱤᱫᱟᱹ ᱨᱮᱠᱚ ᱦᱤᱡᱩᱜᱼᱟ᱾ ᱛᱟᱨᱯᱚᱨᱮ ᱱᱤᱛᱚᱜ ᱡᱮᱴᱟ ᱦᱩᱲᱩ ᱜᱤᱞᱤ ᱵᱤᱞᱤᱭᱮᱱᱟ, ᱩᱱ ᱡᱚᱦᱚᱜ ᱫᱚ ᱪᱟᱞᱟᱜ ᱟᱠᱚ ᱯᱟᱠᱷᱟᱯᱟᱠᱷᱤ 10ᱴᱟ ᱜᱟᱱ ᱥᱚᱢᱚᱭ᱾ ᱛᱟᱨᱯᱚᱨᱮ ᱟᱠᱚ ᱫᱚᱠᱚ ᱨᱩᱣᱟᱹᱲᱟ᱾ ᱟᱠᱚ ᱫᱚ ᱮᱴᱟᱜ ᱠᱷᱚᱱ ᱠᱚ ᱟᱹᱜᱩ ᱠᱚᱣᱟ, ᱩᱱᱠᱩ ᱫᱚ ᱯᱩᱭᱥᱟᱹ ᱠᱚ ᱮᱢᱟ ᱠᱚᱣᱟ, ᱟᱞᱮ ᱫᱚ ᱜᱚᱴᱟ ᱧᱤᱫᱟᱹ ᱞᱮ ᱠᱷᱟᱴᱟᱜᱼᱟ ᱥᱮᱛᱟᱜ ᱫᱷᱟᱹᱨᱤᱡ᱾ ᱮᱱᱨᱮᱦᱚᱸ ᱟᱞᱮ ᱫᱚ 1 ᱴᱟᱠᱟ ᱦᱚᱸ ᱯᱩᱭᱥᱟᱹ ᱵᱟᱞᱮ ᱧᱟᱢ ᱠᱮᱜᱼᱟ᱾ ᱚᱱᱟ ᱮᱠᱴᱟ᱾ ᱫᱩᱭ ᱨᱮ ᱦᱩᱭᱩᱜ ᱠᱟᱱᱟ, ᱟᱞᱮ ᱫᱚ ᱨᱮᱸᱜᱮᱡ ᱦᱚᱲ ᱢᱤᱢᱤᱫᱴᱟᱝ ᱦᱚᱲ ᱠᱚ ᱮᱢ ᱟᱠᱟᱫᱼᱟ, ᱜᱚᱛᱚ ᱵᱚᱨᱥᱚ, 2 ᱵᱚᱨᱥᱚ ᱢᱟᱲᱟᱝ ᱠᱷᱚᱱᱟᱜ ᱠᱚ ᱮᱢ ᱟᱠᱟᱫᱼᱟ ᱚᱱᱟ ᱠᱷᱮᱛᱤ ᱯᱩᱨᱚᱱ ᱤᱭᱟᱹ ᱵᱟᱠᱷᱨᱟ, ᱚᱱᱟ ᱦᱚᱸ ᱱᱤᱛᱚᱜ ᱦᱟᱹᱨᱤᱡ ᱯᱩᱭᱥᱟᱹ ᱦᱚᱸ ᱵᱟᱭ ᱦᱮᱡ ᱟᱠᱟᱱᱟ᱾ ᱫᱤᱱ ᱠᱟᱞᱚᱢᱟᱜ ᱦᱚᱸ ᱵᱟᱭ ᱧᱟᱢ ᱟᱠᱟᱱᱟ? ᱵᱟᱭ ᱧᱟᱢ ᱟᱠᱟᱫᱟ, ᱚᱱᱟ ᱢᱟᱲᱟᱝ ᱥᱮᱨᱢᱟ ᱦᱚᱸ ᱵᱟᱭ ᱧᱟᱢ ᱟᱠᱟᱫᱟ᱾ ᱩᱱᱠᱩᱣᱟᱜ ᱢᱮᱱ, ᱥᱚᱨᱠᱟᱨ ᱯᱟᱦᱴᱟ ᱥᱮᱱ ᱠᱷᱚᱱ ᱟᱠᱚ ᱧᱩᱛᱩᱢ ᱛᱮ ᱡᱟᱦᱟᱸ ᱠᱟᱹᱣᱰᱤ ᱜᱚᱲᱚ ᱥᱚᱦᱚᱫ ᱢᱮᱱᱛᱮ ᱦᱤᱡᱩᱜ ᱠᱟᱱᱟ, ᱚᱱᱟ ᱟᱠᱚ ᱴᱷᱮᱱ ᱵᱟᱝ ᱥᱮᱴᱮᱨᱚᱜ ᱠᱟᱱᱟ᱾ ᱚᱱᱟ ᱵᱟᱵᱚᱫ ᱛᱮᱜᱮ ᱛᱮᱦᱮᱧ ᱯᱷᱚᱨᱮᱥᱴ ᱚᱯᱷᱤᱥ ᱠᱚ ᱜᱷᱮᱨᱟᱣ ᱟᱠᱟᱫᱼᱟ᱾ ᱠᱚᱲᱟ ᱠᱚ ᱠᱟᱹᱡ ᱠᱟᱹᱡ ᱠᱷᱚᱱ ᱟᱞᱮ ᱦᱟᱹᱛᱤ ᱞᱮ ᱞᱟᱜᱟ ᱟᱠᱟᱫ ᱠᱚᱣᱟ᱾ ᱛᱚ ᱢᱟᱲᱟᱝ ᱫᱚ ᱟᱹᱰᱤ ᱜᱮᱠᱚ ᱥᱟᱦᱟᱡᱽᱡᱚ ᱟᱹᱜᱩ ᱠᱮᱫ ᱞᱮᱭᱟ, ᱡᱚᱛᱚᱣᱟᱜ ᱜᱮᱠᱚ ᱜᱚᱲᱚ ᱥᱚᱦᱚᱫ ᱠᱚᱠᱚ ᱮᱢᱟᱫ ᱞᱮᱭᱟ᱾ ᱛᱚ ᱡᱮᱛᱮ ᱵᱚᱲᱮ ᱜᱟᱹᱪᱷᱤᱭᱮᱱᱟ, ᱜᱮᱞᱮᱭᱮᱱᱟ, ᱩᱱ ᱠᱷᱚᱱ ᱫᱚ ᱵᱟᱹᱭ ᱵᱟᱹᱭ ᱛᱮᱫᱚ ᱠᱚ ᱟᱲᱟᱜ ᱜᱤᱰᱤ ᱠᱟᱜ ᱞᱮᱭᱟ᱾ ᱡᱩᱫᱤ ᱠᱚ ᱟᱲᱟᱜ ᱜᱤᱰᱤ ᱠᱟᱜ ᱞᱮᱭᱟ, ᱟᱞᱮ ᱞᱮ ᱢᱮᱛᱟ ᱠᱚᱣᱟ, "ᱱᱚᱰᱮ ᱦᱟᱹᱛᱤ ᱢᱮᱱᱟᱜ ᱠᱚᱣᱟ, ᱫᱮᱞᱟ ᱵᱚᱱ ᱵᱚ ᱦᱤᱡᱩᱜ ᱯᱮ ᱟᱨ ᱵᱚ ᱞᱟᱜᱟ ᱠᱚᱣᱟ᱾" ᱟᱨ ᱟᱞᱮ ᱫᱚ ᱵᱟᱨᱚᱢᱵᱟᱨ ᱜᱮᱞᱮ ᱜᱚᱲᱚ ᱟᱠᱟᱫ ᱠᱚᱣᱟ, ᱟᱠᱚ ᱦᱚᱸ ᱫᱤᱱ ᱜᱮᱞᱮ ᱥᱟᱦᱟᱡᱽᱡᱚ ᱠᱚᱣᱟ, ᱫᱤᱱ ᱜᱮᱞᱮ ᱦᱚᱦᱚ ᱟᱠᱚᱣᱟ, ᱟᱞᱮᱭᱟᱜ ᱠᱟᱛᱷᱟ ᱵᱟᱠᱚ ᱢᱟᱱᱟᱣ ᱵᱟᱛᱟᱣᱟ᱾ ᱡᱩᱫᱤ ᱱᱚᱝᱠᱟ ᱞᱮ ᱢᱮᱛᱟ ᱠᱚᱣᱟ, ᱮᱱᱠᱷᱟᱱ ᱟᱠᱚ ᱠᱚ ᱢᱮᱱᱟ, "ᱦᱚᱸ, ᱠᱷᱟᱭ ᱡᱚᱢ ᱦᱚᱪᱚᱱᱚᱜ ᱠᱚ, ᱩᱱᱠᱩ ᱠᱚ ᱛᱟᱦᱮᱱᱚᱜ, ᱵᱟᱵᱚ ᱞᱟᱜᱟ ᱠᱚᱣᱟ, ᱟᱨ ᱩᱱᱠᱩ ᱫᱚ ᱟᱠᱚ ᱡᱚᱢ ᱚᱠᱟ ᱨᱮᱠᱚ ᱧᱟᱢᱟ?" ᱮᱱᱠᱷᱟᱱ ᱟᱞᱮ ᱫᱚᱞᱮ ᱪᱟᱥ ᱟᱠᱟᱫᱼᱟ ᱢᱤᱫ ᱵᱟᱨ ᱠᱮᱫᱟᱨ, ᱟᱞᱮ ᱚᱠᱟ ᱠᱷᱚᱱ ᱟᱞᱮ ᱫᱚ ᱡᱚᱢ ᱞᱮ ᱧᱟᱢᱟ? ᱱᱚᱰᱮ ᱠᱷᱚᱱ ᱞᱮ ᱨᱮᱡ ᱫᱩᱜ ᱟᱱᱟ, ᱛᱚᱵᱮ ᱛᱚ ᱱᱟᱦᱟᱜ ᱡᱚᱢ ᱫᱚᱞᱮ ᱧᱟᱢᱟ᱾ ᱱᱤᱛ ᱫᱷᱟᱹᱨᱤᱡ ᱛᱮ ᱥᱚᱨᱠᱟᱨᱤ ᱥᱟᱦᱟᱡᱽᱡᱚ ᱪᱮᱫ ᱧᱟᱢ ᱟᱠᱟᱱᱟ ᱥᱮ ᱵᱟᱭ ᱧᱟᱢ? ᱪᱮᱫ ᱦᱚᱸ ᱵᱟᱭ ᱧᱟᱢ ᱟᱠᱟᱱᱟ᱾ ᱱᱚᱜᱼᱚᱭ 2 ᱥᱮᱨᱢᱟ, 3 ᱥᱮᱨᱢᱟ ᱜᱟᱱ ᱦᱩᱭᱩᱜ ᱠᱟᱱᱟ, ᱞᱟᱜᱟᱛᱟᱨ ᱠᱚ ᱦᱤᱡᱩᱜ ᱠᱟᱱᱟ ᱟᱨ ᱯᱨᱚᱛᱮᱠ ᱵᱚᱨᱥᱚ ᱜᱮᱞᱮ ᱠᱷᱟᱴᱟᱜ ᱠᱟᱱᱟ᱾ ᱟᱨ ᱟᱠᱚ ᱫᱚ ᱪᱮᱫ ᱦᱚᱸ ᱠᱷᱤᱛᱤ ᱯᱩᱨᱚᱱ ᱨᱮᱭᱟᱜ ᱫᱚ ᱟᱠᱚ ᱫᱚ ᱚᱱᱟ ᱫᱚ ᱢᱮᱱ ᱫᱚᱠᱚ ᱢᱮᱱ ᱜᱮᱭᱟ, ᱟᱢ ᱱᱤᱛᱚᱜ ᱮᱢ ᱢᱮᱛᱟᱭᱟ, "ᱵᱟᱝᱟ, ᱠᱷᱤᱛᱤ ᱯᱩᱨᱚᱱ ᱧᱟᱢᱚᱜᱼᱟ, ᱚᱞ ᱠᱟᱛᱮ ᱮᱢᱚᱜ ᱯᱮ, ᱫᱚᱨᱠᱷᱟᱥᱛᱚ ᱮᱢᱚᱜ ᱯᱮ", ᱟᱞᱮ ᱮᱢ ᱮᱢ ᱛᱮᱞᱮ ᱮᱢ ᱞᱟᱸᱜᱟ ᱪᱟᱵᱟᱭᱮᱱᱟ, ᱚᱱᱟ ᱦᱚᱸ ᱵᱟᱭ ᱧᱟᱢᱚᱜ ᱠᱟᱱᱟ᱾ ᱱᱚᱣᱟ ᱦᱩᱞᱥᱟᱹᱭ ᱰᱟᱹᱦᱤ ᱨᱮ 200 ᱠᱷᱚᱱ ᱦᱚᱸ ᱡᱟᱹᱥᱛᱤ ᱢᱟᱹᱱᱢᱤ ᱥᱚᱦᱚᱨ ᱥᱮᱴᱮᱨ ᱢᱮᱱᱟᱜ ᱠᱚᱣᱟ ᱟᱨ ᱩᱱᱠᱩᱣᱟᱜ ᱢᱮᱱ ᱩᱥᱟᱹᱨᱟ ᱥᱟᱺᱦᱤᱡ ᱟᱠᱚᱣᱟᱜ ᱫᱩᱠ ᱫᱟᱸᱫᱷᱮᱨ ᱨᱮᱱᱟᱜ ᱠᱟᱛᱷᱟ ᱥᱮ ᱥᱚᱨᱠᱟᱨ ᱯᱟᱦᱴᱟ ᱥᱮᱱ ᱠᱷᱚᱱ ᱡᱟᱦᱟᱸ ᱠᱟᱹᱣᱰᱤ ᱜᱚᱲᱚ ᱥᱚᱦᱚᱫ ᱦᱮᱡ ᱟᱠᱟᱱᱟ, ᱟᱠᱚᱣᱟᱜ ᱠᱟᱹᱣᱰᱤ ᱜᱚᱲᱚ ᱥᱚᱦᱚᱫ ᱵᱟᱝ ᱠᱚ ᱧᱟᱢ ᱞᱮᱠᱷᱟᱱ ᱟᱨᱦᱚᱸ ᱢᱟᱨᱟᱝ ᱦᱩᱞᱥᱟᱹᱭ ᱨᱮᱱᱟᱜ ᱠᱚ ᱠᱟᱛᱷᱟ ᱟᱠᱟᱫᱼᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱡᱷᱟᱲᱠᱷᱚᱸᱰ ᱯᱚᱱᱚᱛ ᱨᱮᱱᱟᱜ ᱯᱩᱨᱵᱤ ᱥᱤᱝᱵᱷᱩᱢ ᱯᱚᱲᱮᱦᱟᱥᱟ ᱟᱹᱛᱩ ᱨᱮ ᱢᱟᱹᱡᱷᱤ ᱵᱟᱵᱟ ᱵᱷᱚᱠᱛᱟ ᱦᱟᱸᱥᱫᱟᱦᱟᱜ ᱠᱩᱨᱩᱢᱩᱴᱩ ᱛᱮ ᱢᱤᱫ ᱜᱟᱯᱟᱞᱢᱟᱨᱟᱣ ᱛᱟᱦᱮᱸ ᱠᱟᱱᱟ, ᱡᱟᱦᱟᱸ ᱨᱮ 21 ᱜᱚᱴᱟᱝ ᱴᱚᱞᱟ ᱨᱮᱱ ᱢᱟᱹᱡᱷᱤ ᱵᱟᱵᱟ ᱥᱟᱶᱛᱮ ᱟᱹᱠᱤᱞ ᱜᱮᱭᱟᱱ ᱟᱨ ᱢᱟᱹᱱᱟᱱ ᱜᱚᱢᱠᱮ ᱠᱚ ᱥᱮᱴᱮᱨ ᱠᱟᱛᱮ ᱠᱚ ᱜᱟᱞᱚᱪ ᱠᱮᱫᱟ, ᱡᱟᱦᱟᱸ ᱫᱚ ᱥᱟᱱᱛᱟᱲ ᱥᱚᱢᱟᱡᱽ ᱨᱮᱱᱟᱜ ᱮᱱᱮᱡ ᱥᱮᱨᱮᱧ, ᱫᱷᱚᱨᱚᱢ, ᱨᱟᱭᱨᱤᱛ ᱵᱟᱧᱪᱟᱣ ᱟᱨ ᱯᱷᱤᱯᱛᱷ ᱥᱤᱰᱤᱭᱩᱞ ᱮᱨᱤᱭᱟ ᱨᱮ ᱯᱚᱧᱪᱟᱭᱮᱛ ᱵᱟᱪᱷᱱᱟᱣ ᱦᱟᱹᱯᱤᱫ ᱵᱟᱵᱚᱫ ᱛᱮᱠᱚ ᱜᱟᱞᱚᱪ ᱜᱚᱴᱟ ᱠᱮᱫᱟ᱾ ᱱᱚᱣᱟ ᱠᱟᱹᱢᱤ ᱦᱚᱨᱟ ᱪᱟᱪᱞᱟᱣᱤᱡ ᱞᱮᱠᱟᱛᱮ ᱥᱩᱠᱩᱢᱟᱨ ᱥᱚᱨᱮᱱ ᱥᱮᱴᱮᱨᱮ ᱛᱟᱦᱮᱸ ᱠᱟᱱᱟ᱾ ᱜᱟᱹᱠᱷᱩᱲᱤᱭᱟᱱ ᱜᱚᱢᱠᱮ ᱠᱚᱣᱟᱜ ᱠᱟᱛᱷᱟ ᱞᱮᱠᱟᱛᱮ ᱵᱟᱰᱟᱭ ᱟᱠᱟᱱᱟ ᱵᱟᱝᱢᱟ ᱥᱟᱱᱟᱢ ᱥᱟᱱᱛᱟᱲ ᱟᱹᱛᱩ ᱴᱚᱞᱟ ᱨᱮ ᱥᱟᱱᱛᱟᱲ ᱦᱚᱲ ᱠᱚ ᱥᱚᱪᱮᱛᱚᱱ ᱨᱮᱱᱟᱜ ᱚᱵᱷᱤᱭᱟᱱ ᱠᱟᱹᱢᱤ ᱦᱚᱨᱟ ᱠᱚ ᱮᱛᱚᱦᱚᱵᱟ᱾ ᱱᱚᱣᱟ ᱜᱟᱯᱟᱞᱢᱟᱨᱟᱣ ᱴᱷᱟᱶ ᱨᱮ ᱯᱨᱚᱛᱟᱯ ᱢᱩᱨᱢᱩ ᱥᱟᱶᱛᱮ ᱵᱤᱱᱳᱫ ᱦᱟᱸᱥᱫᱟ, ᱥᱩᱠᱩᱢᱟᱨ ᱥᱚᱨᱮᱱ ᱞᱮᱠᱟᱱ ᱟᱭᱢᱟ ᱠᱟᱹᱢᱤᱭᱟᱹ ᱜᱮ ᱥᱮᱴᱮᱨ ᱠᱚ ᱛᱟᱦᱮᱸ ᱠᱟᱱᱟ᱾ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱵᱟᱨᱤᱯᱟᱫᱟ ᱴᱷᱟᱠᱩᱨᱯᱩᱨ ᱨᱮᱱᱟᱜ ᱢᱚᱦᱟᱨᱟᱡᱟ ᱯᱩᱨᱱᱚᱪᱚᱱᱫᱨᱚ ᱵᱤᱫᱽᱫᱟᱜᱟᱲ ᱨᱮ ᱛᱮᱦᱮᱧ ᱡᱩᱣᱟᱹᱱ ᱚᱱᱚᱞᱤᱭᱟᱹ ᱥᱮᱢᱞᱮᱫ ᱠᱚᱣᱟᱜ ᱢᱤᱫᱴᱟᱝ ᱦᱮᱞᱢᱮᱞ ᱛᱟᱦᱮᱸ ᱠᱟᱱᱟ᱾ ᱱᱚᱣᱟ ᱴᱷᱟᱶ ᱨᱮ ᱥᱚᱢᱟᱡᱽ ᱨᱮᱱᱟᱜ ᱨᱟᱭᱨᱤᱛ ᱛᱟᱞᱟ ᱛᱮᱠᱚ ᱜᱟᱯᱟᱞᱢᱟᱨᱟᱣ ᱮᱱᱟ᱾ ᱱᱚᱣᱟ ᱴᱷᱟᱶ ᱨᱮ ᱢᱟᱨᱟᱝ ᱯᱮᱲᱟ ᱞᱮᱠᱟᱛᱮ ᱯᱚᱫᱽᱢᱚᱥᱨᱤ ᱥᱤᱨᱯᱟᱹ ᱦᱟᱢᱮᱴ ᱟᱠᱟᱫ ᱫᱚᱢᱚᱭᱚᱱᱛᱤ ᱵᱮᱥᱨᱟ ᱥᱟᱶᱛᱮ ᱟᱥᱮᱠᱟ ᱨᱟᱭᱨᱚᱝᱯᱩᱨ ᱨᱮᱱ ᱥᱩᱱᱫᱚᱨ ᱢᱳᱦᱚᱱ ᱦᱮᱢᱵᱨᱚᱢ ᱞᱮᱠᱟᱱ ᱟᱹᱰᱤ ᱟᱭᱢᱟ ᱜᱟᱹᱠᱷᱩᱲᱟᱱ ᱜᱚᱢᱠᱮ ᱜᱮ ᱥᱮᱴᱮᱨ ᱠᱚ ᱛᱟᱦᱮᱸ ᱠᱟᱱᱟ᱾ ᱟᱥᱟᱢ ᱯᱚᱱᱚᱛ ᱪᱤᱨᱟᱝ ᱡᱮᱞᱟ ᱫᱮᱣᱥᱨᱤ ᱵᱷᱤᱥᱤᱰᱤᱥᱤ ᱮᱞᱟᱠᱟ ᱨᱮᱱᱟᱜ ᱟᱭᱯᱳᱣᱟᱞᱤ ᱥᱟᱱᱛᱟᱲ ᱟᱹᱛᱩ ᱟᱨ ᱥᱚᱛᱨᱩᱫᱷᱚᱨ ᱟᱹᱛᱩ ᱨᱮᱱᱟᱜ ᱰᱟᱦᱟᱨ ᱱᱮᱥᱟᱜ ᱡᱟᱹᱯᱩᱫ ᱨᱮ ᱫᱷᱟᱥᱟᱣ ᱟᱠᱟᱱᱟ, ᱡᱟᱦᱟᱸ ᱠᱷᱟᱹᱛᱤᱨ ᱛᱮ ᱦᱚᱲ ᱠᱚ ᱚᱱᱟ ᱰᱟᱦᱟᱨ ᱛᱮ ᱦᱤᱡᱩᱜ ᱥᱮᱱᱚᱜ ᱟᱹᱰᱤ ᱜᱮ ᱮᱴᱠᱮᱴᱚᱬᱮ ᱦᱩᱭᱩᱜ ᱠᱟᱱ ᱛᱟᱠᱚᱣᱟ᱾ ᱟᱨ ᱚᱱᱟ ᱵᱟᱵᱚᱛ ᱛᱮ ᱟᱥᱟᱢ ᱯᱚᱱᱚᱛ ᱥᱚᱨᱠᱟᱨ ᱰᱟᱦᱟᱨ ᱡᱩᱛᱨᱟᱣ ᱨᱮᱱᱟᱜ ᱵᱚᱱᱫᱮᱡ ᱵᱟᱭ ᱦᱟᱛᱟᱣ ᱮᱫᱟ᱾ ᱚᱱᱟ ᱠᱷᱟᱹᱛᱤᱨ ᱟᱹᱛᱩ ᱦᱚᱲᱟᱜ ᱢᱮᱱ ᱩᱥᱟᱹᱨᱟ ᱥᱟᱺᱦᱤᱡ ᱚᱱᱟ ᱰᱟᱦᱟᱨ ᱡᱩᱛᱨᱟᱣ ᱦᱩᱭᱩᱜ ᱢᱟ ᱢᱮᱱᱛᱮ ᱩᱱᱠᱩ ᱠᱚ ᱟᱥᱚᱜ ᱠᱟᱱᱟ᱾ हमारा गांव में तो बहुत हाल है, लेकिन ये रास्ता भी ख़राब हो गया अभी। हाँ, कोई बीमार आजार, बूढ़ा बूढ़ी आदमी लोग लेके जाने से तो एम्बुलेंस भी आने के लिए नहीं सकता है, इसीलिए बहुत तकलीफ हो रहा है हमको, हमारा बस्ती में। कितना दिन से ये हो रहा है यहाँ पे? ये तो बहुत साल से हो रहा है, लेकिन ये साल में तो बहुत रास्ता ख़राब हो गया है। अभी तो एम्बुलेंस भी नहीं आ सकता है, कभी भी आदमी लोग गिर जाता है, हाथी भी गिर जाता है। कभी गिरा हाथी? गिरा है। ये साल में गिरा है। बड़ा या छोटा हाथी? बड़ा हाथी गिरा। उसके बाद कैसे निकला वो? वो जबरदस्ती कैसे करके निकल गया, लेकिन बड़ा है ना, इसीलिए वो जबरदस्ती करके निकल गया। अच्छा, कोई बनाने के लिए कोई भी नहीं आया इसमें? इसमें तो कोई भी नहीं आया, हम लोग तो देखा है, ये सरकार लोग भी कभी भी नहीं आया इधर में। ᱠᱷᱟᱛᱲᱟ ᱢᱚᱦᱚᱠᱩᱢᱟ ᱟᱹᱫᱤᱵᱟᱹᱥᱤ ᱠᱚᱲᱟ ᱥᱚᱢᱟᱡᱽ ᱠᱚᱞᱭᱟᱱ ᱜᱚᱱᱚᱴᱷᱚᱱ ᱠᱚᱣᱟᱜ ᱠᱩᱨᱩᱢᱩᱴᱩ ᱛᱮ ᱳᱭᱮᱥᱴ ᱵᱮᱝᱜᱚᱞ ᱯᱚᱱᱚᱛ ᱨᱮᱱᱟᱜ ᱵᱤᱨᱠᱷᱟᱢ ᱞᱟᱵᱫᱟᱯᱟᱲᱟ ᱯᱷᱩᱴᱵᱚᱞ ᱠᱷᱮᱞᱳᱰ ᱞᱟᱥᱟᱲᱦᱮᱫ ᱛᱮ ᱢᱤᱫ ᱢᱟᱦᱟ ᱨᱮᱱᱟᱜ ᱥᱟᱢᱟᱡᱤᱠ ᱢᱤᱞᱚᱱ ᱢᱮᱞᱟ ᱠᱚ ᱫᱚᱦᱚ ᱞᱮᱫᱟ᱾ ᱪᱮᱫᱟᱜ ᱥᱮ ᱫᱤᱱ ᱫᱤᱱ ᱛᱮ ᱱᱟᱦᱟᱜ ᱚᱠᱛᱮ ᱨᱮ ᱠᱚᱲᱟ ᱥᱚᱢᱟᱡᱽ ᱨᱮᱱ ᱦᱚᱲ ᱠᱚᱣᱟᱜ ᱞᱟᱹᱭᱼᱞᱟᱠᱪᱟᱨ, ᱮᱱᱮᱡ ᱥᱮᱨᱮᱧ ᱟᱫ ᱤᱫᱤᱜ ᱠᱟᱱᱟ᱾ ᱚᱱᱟ ᱠᱷᱟᱹᱛᱤᱨ ᱜᱮ ᱥᱟᱱᱟᱢ ᱠᱚᱲᱟ ᱥᱚᱢᱟᱡᱽ ᱨᱮᱱ ᱦᱚᱲ ᱠᱚ ᱡᱩᱢᱤᱫ ᱨᱮᱱᱟᱜ ᱠᱩᱨᱩᱢᱩᱴᱩ ᱨᱮ ᱢᱮᱱᱟᱜ ᱠᱚᱣᱟ ᱟᱨ ᱟᱠᱚᱣᱟᱜ ᱟᱹᱨᱤᱪᱟᱹᱞᱤ ᱡᱤᱣᱤᱫ ᱫᱚᱦᱚᱭ ᱞᱟᱹᱜᱤᱫ ᱛᱮ ᱱᱚᱣᱟ ᱴᱷᱟᱶ ᱨᱮ ᱵᱚᱨᱫᱷᱚᱢᱟᱱ, ᱵᱟᱸᱠᱩᱲᱟ, ᱯᱚᱥᱪᱤᱢ ᱢᱮᱫᱽᱱᱤᱯᱩᱨ ᱠᱷᱚᱱ ᱟᱹᱰᱤ ᱟᱭᱢᱟ ᱥᱚᱢᱟᱡᱽ ᱥᱩᱥᱟᱹᱨᱤᱭᱟᱹ, ᱫᱷᱚᱨᱚᱢ ᱫᱩᱞᱟᱹᱲᱤᱭᱟᱹ ᱠᱚ ᱥᱮᱴᱮᱨ ᱠᱚ ᱛᱟᱦᱮᱸ ᱠᱟᱱᱟ᱾ ᱛᱮᱦᱮᱧ ᱱᱚᱰᱮ ᱟᱹᱫᱤᱵᱟᱹᱥᱤ ᱠᱚᱲᱟ ᱥᱚᱢᱟᱡᱽ ᱠᱚᱞᱭᱟᱱ ᱥᱚᱝᱜᱚᱴᱷᱚᱱ ᱠᱷᱟᱛᱲᱟ ᱢᱚᱦᱚᱠᱩᱢᱟ ᱥᱟᱠᱷᱟ ᱡᱟᱦᱟᱸ ᱢᱤᱞᱚᱱ ᱢᱮᱞᱟ, ᱠᱷᱮᱞᱳᱰ ᱥᱟᱶ ᱥᱟᱶᱛᱮ ᱢᱤᱞᱚᱱ ᱢᱮᱞᱟ ᱛᱟᱦᱮᱸ ᱠᱟᱱᱟ, ᱚᱱᱟ ᱟᱠᱷᱲᱟ ᱨᱮ ᱥᱮᱴᱮᱨ ᱠᱟᱛᱮ ᱡᱟᱦᱟᱸᱧ ᱧᱮᱞ ᱠᱮᱫᱟ, ᱱᱚᱰᱮ ᱱᱩᱠᱩ ᱠᱚᱲᱟ ᱥᱚᱢᱟᱡᱽ ᱠᱚ ᱥᱟᱱᱟᱢ ᱠᱚ ᱡᱩᱢᱤᱫ ᱨᱮᱱᱟᱜ ᱢᱤᱫᱴᱮᱱ ᱠᱚ ᱩᱭᱦᱟᱹᱨ ᱵᱷᱟᱵᱽᱱᱟ ᱟᱠᱟᱫᱟ᱾ ᱟᱨ ᱱᱚᱣᱟ ᱡᱩᱢᱤᱫ ᱟᱠᱷᱲᱟ ᱨᱮ ᱵᱚᱞ ᱠᱷᱮᱞᱳᱰ ᱥᱟᱶ ᱥᱟᱶᱛᱮ ᱱᱤᱡᱮᱨᱟᱜ ᱞᱟᱭᱼᱞᱟᱠᱪᱟᱨ, ᱟᱯᱟᱱ ᱟᱹᱯᱤᱱ ᱮᱱᱮᱡ ᱥᱮᱨᱮᱧ ᱟᱠᱚ ᱠᱚ ᱛᱟᱞᱟ ᱨᱮᱠᱚ ᱮᱯᱮᱢ ᱪᱟᱯᱟᱞ ᱞᱮᱱᱟ᱾ ᱚᱱᱛᱮ ᱠᱚ ᱦᱮᱡ ᱟᱠᱟᱱᱟ ᱵᱚᱨᱫᱷᱚᱢᱟᱱ, ᱯᱚᱥᱪᱤᱢ ᱵᱚᱨᱫᱷᱚᱢᱟᱱ ᱨᱮᱱᱟᱜ ᱢᱮᱡᱤᱭᱟ ᱨᱟᱢᱡᱤᱵᱚᱱᱯᱩᱨ, ᱟᱨ ᱱᱚᱛᱮ ᱮᱱᱮᱡ ᱥᱮᱨᱮᱧ ᱴᱤᱢ ᱠᱚ ᱦᱮᱡᱼᱟ ᱫᱚᱠᱠᱷᱤᱱ ᱵᱟᱸᱠᱩᱲᱟ, ᱢᱮᱱᱢᱟ ᱨᱟᱱᱤᱵᱟᱸᱫᱷ ᱠᱷᱚᱱ᱾ ᱟᱠᱚ ᱵᱷᱤᱛᱤᱨ ᱨᱮ ᱡᱟᱦᱟᱸ ᱮᱱᱮᱡ ᱥᱮᱨᱮᱧ ᱮᱯᱮᱢ ᱪᱟᱯᱟᱞ ᱥᱟᱶ ᱥᱟᱶᱛᱮ ᱱᱚᱰᱮ ᱠᱚ ᱥᱮᱴᱮᱨᱟ ᱠᱚᱲᱟ ᱥᱚᱢᱟᱡᱽ ᱨᱮᱱ ᱡᱟᱦᱟᱸᱭ ᱚᱱᱚᱞᱤᱭᱟᱹ ᱚᱞ ᱵᱤᱞ ᱮᱫᱟ ᱠᱚ, ᱚᱱᱟ ᱵᱷᱤᱛᱤᱨ ᱨᱮ ᱱᱚᱰᱮ ᱥᱩᱵᱷᱟᱥ ᱠᱚᱲᱟ ᱥᱮᱴᱮᱨ ᱟᱠᱟᱱᱟᱭ ᱯᱚᱥᱪᱤᱢ ᱢᱮᱫᱽᱱᱤᱯᱩᱨ ᱠᱷᱚᱱ᱾ ᱚᱱᱟ ᱥᱟᱶ ᱥᱟᱶᱛᱮ ᱟᱭᱢᱟ ᱴᱚᱴᱷᱟ ᱠᱷᱚᱱᱟᱜ ᱠᱚ ᱥᱮᱴᱮᱨᱟ᱾ ᱟᱵᱚ ᱤᱧ ᱥᱟᱶ ᱦᱚᱸ ᱠᱩᱠᱞᱤ ᱨᱚᱯᱚᱲ ᱦᱩᱭᱮᱱᱟ᱾ ᱚᱞ ᱵᱤᱞ ᱛᱟᱞᱟᱛᱮ ᱟᱠᱚᱣᱟᱜ ᱥᱟᱶᱛᱟ ᱨᱮᱱᱟᱜ ᱠᱟᱛᱷᱟ, ᱥᱚᱢᱟᱡᱽ ᱨᱮᱱᱟᱜ ᱠᱟᱛᱷᱟ ᱠᱚ ᱛᱚᱞ ᱫᱚᱦᱚ ᱦᱚᱴᱚ ᱠᱟᱜᱼᱟ, ᱡᱤᱭᱟᱹᱣ ᱫᱚᱦᱚᱭᱟᱠᱚ, ᱱᱚᱣᱟ ᱥᱟᱶᱛᱟ ᱠᱚ ᱠᱮᱴᱮᱡ ᱨᱟᱠᱟᱵᱟ, ᱱᱚᱝᱠᱟᱱᱟᱜ ᱩᱭᱦᱟᱹᱨ ᱵᱷᱟᱵᱽᱱᱟ ᱨᱚᱯᱚᱲ ᱵᱟᱲᱟ ᱦᱩᱭᱮᱱᱟ᱾ ᱮᱵᱚᱝ ᱥᱟᱱᱟᱢ ᱜᱮ ᱟᱵᱚ ᱟᱹᱫᱤᱵᱟᱹᱥᱤ ᱠᱟᱱᱟ ᱵᱚᱱ, ᱟᱹᱫᱤᱵᱟᱹᱥᱤ ᱵᱷᱤᱛᱤᱨ ᱨᱮ ᱟᱭᱢᱟ ᱞᱟᱭᱼᱞᱟᱠᱪᱟᱨ ᱜᱮ ᱢᱤᱫ ᱢᱮᱱᱟᱜᱼᱟ᱾ ᱟᱵᱚ ᱠᱚ ᱵᱷᱤᱛᱤᱨ ᱨᱮ ᱡᱩᱢᱤᱫ ᱛᱟᱦᱮᱱᱟ᱾ ᱱᱚᱣᱟ ᱫᱤᱥ ᱦᱩᱫᱤᱥ ᱱᱚᱣᱟ ᱟᱠᱷᱲᱟ ᱛᱟᱞᱟᱨᱮ ᱵᱟᱲᱟᱭ ᱧᱟᱢ ᱮᱱᱟ, ᱜᱟᱞᱢᱟᱨᱟᱣ ᱦᱩᱭᱱᱟ᱾ ᱟᱭᱢᱟ ᱥᱟᱨᱦᱟᱣ ᱤᱧ ᱪᱟᱞ ᱟᱠᱚᱣᱟ ᱠᱚᱲᱟ ᱥᱚᱢᱟᱡᱽ ᱨᱮᱱ ᱚᱱᱚᱞᱤᱭᱟᱹ ᱠᱚ, ᱥᱩᱥᱟᱹᱨᱤᱭᱟᱹ ᱠᱚ, ᱟᱠᱚᱣᱟᱜ ᱥᱟᱶᱦᱮᱫ ᱠᱚ ᱪᱟᱨᱪᱟᱣ ᱮᱫᱟ ᱟᱨ ᱥᱟᱶᱦᱮᱫ ᱪᱟᱨᱪᱟᱣ ᱟᱨᱚ ᱞᱟᱦᱟ ᱥᱮᱫ ᱠᱚ ᱤᱫᱤᱭᱟ᱾ ᱱᱚᱣᱟ ᱯᱟᱹᱛᱭᱟᱹᱣ ᱫᱚᱦᱚ ᱠᱟᱛᱮ ᱤᱧ ᱥᱟᱱᱟᱢ ᱠᱚ ᱡᱚᱦᱟᱨᱤᱧ ᱪᱟᱞ ᱟᱠᱚ ᱠᱟᱱᱟ᱾ ᱢᱟ ᱮᱱᱠᱷᱟᱱ ᱡᱚᱦᱟᱨ᱾ আমার আদিবাসী কড়া সমাজ কল্যাণ সংগঠনের মহকুমা কমিটির পক্ষ থেকে আমরা যে মিলন মেলা তথা একদিবসীয় ফুটবল খেলার আয়োজন করেছি, আমাদের কড়া সমাজের যে সংস্কৃতি এবং কৃষ্টি কালচার এবং ভাষা মূলত বাঁকুড়া এবং পুরুলিয়ার কিছু কিছু অংশ প্রায় লুপ্তপ্রায়। এই লুপ্তপ্রায় ভাষাকে, কড়া ভাষাকে আমরা আগামী দিনে জাগ্রত করার এবং এই ভাষা যাতে না লুপ্ত হয় তার জন্যে আমরা বিভিন্ন জেলা থেকে আমাদের কড়া ভাষায় যারা আমাদের কৃষ্টি কালচার সংস্কৃতি ধরে রেখেছেন, সেই সব নাচের টিমকে এখানে এনে আমাদের ভাষায়, আমাদের এই খাতড়া মহকুমা এলাকার, মানে যারা ভাষা আমরা জানি না, তাদেরকে উৎসাহিত করার জন্যেই মূলত আমাদের এই মিলন মেলা। ᱱᱤᱛ ᱫᱷᱟᱹᱵᱤᱡ ᱛᱮᱱᱟᱜ ᱠᱷᱚᱵᱚᱨ ᱠᱚᱫᱚ ᱱᱚᱰᱮ ᱦᱟᱹᱵᱤᱡ ᱜᱮ᱾ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱧᱮᱞ ᱞᱟᱹᱜᱤᱫ ᱛᱮ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾